ᱟᱢ ᱮᱠᱴᱤᱵᱷᱤᱴᱤ ᱧᱮᱞ ᱦᱩᱭᱩᱜ ᱛᱟᱢᱟ ᱢᱟᱲᱟᱝ, ᱚᱠᱚᱭ ᱥᱟᱶᱛᱮ ᱪᱮᱫ ᱞᱮᱠᱟᱱ ᱮᱠᱴᱤᱵᱷᱤᱴᱤ᱾ ᱩᱱᱤ ᱥᱟᱶᱛᱮ ᱯᱷᱳᱴᱳ ᱢᱮᱱᱟᱜᱼᱟ, ᱩᱱᱤ ᱜᱟᱹᱰᱤ ᱦᱟᱛᱟᱣ ᱠᱟᱫᱮᱭᱟ, ᱦᱟᱹᱱᱤ ᱦᱟᱱᱠᱟ ᱦᱟᱛᱟᱣ ᱠᱟᱫᱮᱭᱟ, ᱦᱮᱸ, ᱦᱟᱛᱟᱣ ᱫᱟᱲᱮᱭᱟᱜᱼᱟ᱾ ᱟᱨᱮ ᱵᱚᱭᱦᱟ, ᱩᱱᱤ ᱥᱟᱯᱳᱨᱴ ᱟᱹᱰᱤ ᱜᱟᱱ ᱚᱱᱠᱟ, ᱟᱨᱮ ᱫᱤᱠᱩ ᱢᱟᱱᱮ ᱡᱮ ᱡᱚᱛᱚ ᱦᱚᱲ ᱵᱟᱹᱭᱨᱤ ᱠᱟᱱᱟ, ᱚᱱᱟ ᱫᱚ ᱵᱟᱝ ᱠᱟᱱᱟ᱾ ᱛᱤᱱᱟᱹᱜ ᱠᱮᱭᱟᱨᱞᱮᱥ ᱦᱚᱲᱮᱢ ᱦᱩᱭ ᱞᱮᱱᱠᱷᱟᱱ ᱡᱮ ᱟᱯᱱᱟᱨ ᱢᱤᱫᱴᱮᱱ ᱜᱤᱫᱽᱨᱟᱹ, ᱦᱮᱸ, ᱚᱱᱟ ᱦᱚᱸ ᱵᱟᱨᱭᱟ ᱵᱟᱨᱭᱟ ᱜᱤᱫᱽᱨᱟᱹ, ᱵᱟᱨᱭᱟ ᱵᱟᱨᱭᱟ ᱵᱟᱹᱦᱩ ᱱᱚᱝᱠᱟ ᱵᱟᱹᱜᱤ ᱦᱚᱴᱚ ᱠᱟᱛᱮ ᱱᱚᱝᱠᱟ ᱱᱟᱦᱟᱪᱟᱨ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱱᱮ ᱜᱷᱟᱹᱲᱤᱡ ᱡᱟᱦᱟᱸ ᱞᱮᱠᱟ ᱥᱳᱥᱟᱞ ᱢᱤᱰᱤᱭᱟ ᱨᱮᱵᱚᱱ ᱧᱮᱞᱮᱫ ᱜᱮᱭᱟ, ᱞᱚᱵᱚ ᱦᱟᱸᱥᱫᱟ, ᱡᱟᱦᱟᱸ ᱫᱚ ᱤᱱᱴᱟᱨᱱᱮᱥᱱᱟᱞ ᱵᱞᱚᱜᱟᱨ, ᱚᱱᱟ ᱥᱟᱶᱛᱮ ᱟᱡᱤᱡ ᱡᱟᱦᱟᱸᱭ ᱜᱟᱨᱞᱯᱷᱨᱮᱱᱰ, ᱡᱟᱦᱟᱸ ᱥᱳᱞᱳᱱᱤ ᱢᱩᱨᱢᱩ ᱤᱫᱤ ᱠᱟᱛᱮ ᱫᱚᱢᱮ ᱡᱟᱹᱥᱛᱤ ᱪᱚᱨᱪᱟ ᱨᱟᱠᱟᱵ ᱟᱠᱟᱱᱟ᱾ ᱚᱱᱟ ᱥᱟᱶᱛᱮ ᱱᱤᱛ ᱢᱟ ᱱᱚᱣᱟ ᱦᱚᱸ ᱠᱟᱛᱷᱟ ᱥᱟᱢᱟᱝ ᱨᱮ ᱦᱤᱡᱩᱜ ᱠᱟᱱᱟ, ᱡᱟᱦᱟᱸ ᱞᱮᱠᱟ ᱫᱚ ᱞᱚᱵᱚ ᱦᱟᱸᱥᱫᱟ ᱤᱡ ᱵᱟᱹᱦᱩ, ᱚᱱᱟ ᱥᱟᱶᱛᱮ ᱞᱚᱵᱚ ᱦᱟᱸᱥᱫᱟ ᱟᱡ ᱫᱤᱫᱤ ᱡᱟᱦᱟᱸᱭ ᱞᱟᱹᱭ ᱫᱟᱭ ᱡᱮ ᱵᱟᱹᱦᱩ ᱫᱚ ᱟᱹᱞᱤᱧ ᱠᱟᱱᱟᱭ, ᱜᱤᱫᱽᱨᱟᱹ ᱫᱚ ᱟᱹᱞᱤᱧ ᱵᱟᱝ ᱠᱟᱱᱟ, ᱱᱚᱝᱠᱟᱱᱟᱜ ᱮᱞᱤᱜᱮᱥᱚᱱ ᱡᱟᱦᱟᱸ ᱠᱚ ᱞᱟᱜᱟᱜ ᱠᱟᱱᱟ, ᱱᱚᱣᱟ ᱠᱚ ᱤᱫᱤ ᱠᱟᱛᱮ ᱰᱤᱯᱞᱤ ᱵᱚᱱ ᱠᱟᱛᱷᱟᱜᱼᱟ᱾ ᱚᱱᱟ ᱥᱟᱶᱛᱮ ᱠᱟᱛᱷᱟ ᱦᱤᱡᱩᱜ ᱠᱟᱱᱟ ᱡᱟᱦᱟᱸ ᱞᱮᱠᱟ ᱥᱟᱱᱛᱟᱞᱤ ᱯᱷᱤᱞᱢ ᱤᱱᱰᱟᱥᱴᱨᱤ ᱤᱫᱤ ᱠᱟᱛᱮ, ᱪᱮᱫᱟᱜ ᱥᱮ ᱨᱚᱵᱤᱱ ᱜᱚᱝᱠᱮ ᱱᱚᱣᱟ ᱞᱟᱦᱟ ᱨᱮᱦᱚᱸ ᱥᱟᱱᱛᱟᱞᱤ ᱯᱷᱤᱞᱢ ᱤᱱᱰᱟᱥᱴᱨᱤ ᱮᱠᱥᱯᱳᱡᱽ ᱟᱠᱟᱫᱟᱭ, ᱩᱱᱠᱩᱣᱟᱜ ᱡᱟᱦᱟᱸ ᱚᱸᱰᱮᱱᱟᱜ ᱥᱟᱹᱨᱤᱭᱟᱜ ᱠᱟᱱᱟ, ᱚᱱᱟ ᱥᱟᱢᱟᱝ ᱨᱮ ᱫᱚᱦᱚ ᱟᱠᱟᱫᱟᱭ᱾ ᱠᱟᱛᱷᱟ ᱵᱚᱱ ᱛᱟᱦᱮᱸᱫ᱾ ᱨᱚᱵᱤᱱ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱫᱮᱵᱟᱥᱤᱥ ᱵᱟᱹᱵᱩ, SNB live, ᱟᱹᱰᱤ ᱟᱹᱰᱤ ᱥᱟᱨᱦᱟᱣ ᱤᱧ ᱯᱟᱦᱴᱟ ᱥᱮᱫ ᱠᱷᱚᱱ᱾ ᱡᱟᱦᱟᱸᱭ ᱠᱚ ᱦᱟᱸᱜ ᱵᱚᱱ ᱧᱮᱞ ᱮᱫᱟ, ᱡᱟᱦᱟᱸᱭ ᱠᱚ ᱦᱟᱸᱜ ᱵᱚᱱ ᱧᱮᱞ, ᱡᱚᱛᱚ ᱠᱚᱜᱮ ᱤᱧ ᱯᱟᱦᱴᱟ ᱥᱮᱫ ᱠᱷᱚᱱ ᱜᱩᱱᱢᱟᱱ ᱥᱟᱨᱦᱟᱣ ᱥᱟᱶᱛᱮ ᱩᱞᱜᱩᱞᱟᱱ ᱦᱩᱞᱥᱟᱹᱭ ᱡᱚᱦᱟᱨ᱾ ᱮᱠᱟᱞ ᱨᱚᱵᱤᱱ ᱜᱚᱝᱠᱮ, ᱮᱱᱛᱮᱠᱷᱟᱱ ᱱᱚᱜᱼᱚᱭ ᱡᱟᱦᱟᱸ ᱞᱮᱠᱟ ᱱᱚᱣᱟ ᱜᱷᱚᱴᱚᱱᱟ ᱧᱮᱞᱚᱜ ᱠᱟᱱᱟ, ᱡᱟᱦᱟᱸ ᱫᱚ ᱥᱳᱞᱳᱱᱤ ᱢᱩᱨᱢᱩ, ᱚᱱᱟ ᱥᱟᱶᱛᱮ ᱤᱱᱴᱟᱨᱱᱮᱥᱱᱟᱞ ᱵᱞᱚᱜᱟᱨ ᱞᱚᱵᱚ ᱦᱟᱸᱥᱫᱟ, ᱪᱮᱫ ᱮᱢ ᱞᱟᱹᱭᱟ ᱮᱛᱚᱦᱚᱵ ᱨᱮ? ᱚᱱᱟ ᱛᱟᱭᱚᱢ ᱤᱧ ᱠᱟᱛᱷᱟᱧ ᱫᱚᱦᱚᱭᱟ᱾ ᱮᱠᱟᱞ, ᱮᱠᱟᱞ᱾ ᱟᱹᱰᱤ ᱫᱩᱠ ᱨᱮᱱᱟᱜ ᱜᱷᱚᱴᱚᱱᱟ ᱟᱵᱚ ᱥᱟᱢᱟᱝ ᱨᱮ ᱦᱮᱡ ᱥᱚᱫᱚᱨ ᱟᱠᱟᱱᱟ ᱥᱳᱥᱟᱞ ᱢᱤᱰᱤᱭᱟ ᱛᱷᱨᱩ᱾ ᱟᱵᱚ ᱡᱟᱦᱟᱸ ᱵᱚ ᱵᱟᱲᱟᱭ ᱧᱟᱢ ᱟᱠᱟᱫᱼᱟ ᱡᱮ ᱢᱤᱫ ᱱᱮᱯᱟᱞ ᱫᱤᱥᱚᱢ ᱨᱤᱱᱤᱡ ᱢᱤᱫ ᱛᱤᱨᱞᱟᱹ ᱦᱚᱯᱚᱱ, ᱡᱟᱦᱟᱸᱭ ᱫᱚ ᱤᱱᱰᱤᱯᱮᱱᱰᱮᱱᱴ, ᱯᱷᱩᱨᱜᱟᱹᱞ ᱢᱚᱱᱮ ᱞᱮᱠᱟᱱᱤᱡ ᱢᱤᱫ ᱛᱤᱨᱞᱟᱹ ᱦᱚᱯᱚᱱ, ᱩᱱᱤ ᱥᱩᱥᱟᱭᱤᱰ ᱮᱭᱟᱭ᱾ ᱞᱟᱹᱭ ᱫᱚ ᱵᱟᱹᱱᱩᱜ ᱱᱤᱛᱚᱜ ᱟᱵᱚ ᱛᱟᱞᱟᱨᱮ᱾ ᱱᱚᱣᱟ ᱫᱚ ᱢᱤᱫ ᱢᱟᱹᱱᱢᱤ ᱞᱮᱠᱟᱛᱮ, ᱢᱤᱫ ᱱᱚᱝᱠᱟᱱ ᱨᱮᱥᱱᱟᱞᱤᱥᱴ ᱞᱮᱠᱟᱛᱮ ᱦᱚᱸ ᱥᱮ ᱮᱴᱞᱤᱥᱴ ᱞᱟᱹᱭ ᱫᱟᱲᱮᱭᱟᱜᱼᱟ ᱢᱟᱱᱣᱟ ᱞᱮᱠᱟᱛᱮ ᱟᱹᱰᱤ ᱫᱩᱠ ᱨᱮᱱᱟᱜ ᱠᱷᱚᱵᱚᱨ ᱠᱟᱱᱟ ᱱᱚᱣᱟ ᱫᱚ᱾ ᱚᱠᱟᱴᱟᱜ ᱜᱚᱡ ᱠᱷᱚᱵᱚᱨ ᱦᱚᱸ, ᱡᱚᱛᱚ ᱜᱚᱡ ᱠᱷᱚᱵᱚᱨ ᱜᱮ ᱮᱴᱞᱤᱥᱴ ᱫᱩᱠ ᱨᱮᱱᱟᱜ ᱠᱷᱚᱵᱚᱨ ᱠᱟᱱᱟ᱾ ᱡᱟᱦᱟᱸ ᱞᱮᱠᱟ ᱦᱟᱸᱜ ᱜᱷᱚᱴᱱᱟ, ᱡᱟᱦᱟᱸ ᱞᱮᱠᱟ ᱱᱤᱛ ᱞᱚᱵᱚ ᱦᱟᱸᱥᱫᱟ ᱥᱟᱢᱟᱝ ᱨᱮ ᱵᱟᱭ ᱦᱤᱡᱩᱜ ᱠᱟᱱᱟᱭ, ᱤᱱᱴᱟᱨᱱᱮᱥᱱᱟᱞ ᱵᱞᱚᱜᱟᱨ ᱡᱟᱦᱟᱸᱭ ᱞᱟᱹᱭᱚᱜ ᱠᱟᱱᱟᱭ, ᱮᱱᱠᱷᱟᱱ ᱚᱠᱟ ᱞᱮᱠᱟᱢ ᱩᱭᱦᱟᱹᱨ ᱮᱫᱟ? ᱡᱟᱦᱟᱸ ᱞᱮᱠᱟ ᱠᱚ ᱞᱟᱹᱭ ᱮᱫᱟ ᱡᱮ ᱞᱚᱵᱚ ᱦᱟᱸᱥᱫᱟ ᱠᱷᱟᱹᱛᱤᱨ ᱮ ᱥᱩᱥᱟᱭᱤᱰ ᱟᱠᱟᱫᱟᱭ, ᱟᱢ ᱪᱮᱫ ᱮᱢ ᱩᱭᱦᱟᱹᱨ ᱮᱫᱟ? ᱮᱠᱟᱞ, ᱮᱠᱟᱞ, ᱡᱟᱦᱟᱱᱟᱜ ᱛᱚ, ᱢᱟᱱᱮ, ᱡᱟᱦᱟᱸ ᱞᱮᱠᱟ ᱪᱤᱛᱟᱹᱨ ᱠᱚ ᱧᱮᱞᱚᱜᱚᱜ ᱠᱟᱱᱟ, ᱱᱤᱛᱚᱜ ᱦᱤᱡᱩᱜ ᱠᱟᱱᱟ ᱢᱤᱫ ᱟᱨ ᱢᱤᱫ ᱛᱮ, ᱚᱱᱟ ᱛᱟᱭᱚᱢ ᱛᱟᱭᱚᱢ ᱛᱮ ᱡᱟᱦᱟᱸ ᱞᱮᱠᱟ ᱪᱤᱛᱟᱹᱨ ᱦᱤᱡᱩᱜ ᱠᱟᱱᱟ, ᱩᱱᱤ ᱥᱟᱶᱛᱮ ᱥᱟᱹᱜᱟᱹᱭ ᱛᱟᱦᱮᱸ ᱞᱮᱱᱟ, ᱱᱚᱣᱟ ᱫᱚ ᱱᱳ ᱰᱟᱣᱩᱴ, ᱱᱚᱣᱟ ᱡᱚᱛᱚ ᱦᱚᱲ ᱵᱚᱱ ᱧᱮᱞ ᱫᱟᱲᱮᱭᱟᱜ ᱠᱟᱱᱟ᱾ ᱩᱱᱤ ᱥᱟᱶᱛᱮ ᱫᱟᱬᱟᱱ, ᱡᱚᱢ ᱧᱩ, ᱦᱮᱸ ᱥᱮ, ᱛᱷᱩᱛᱤ ᱰᱤᱸᱜᱟᱹᱨ, ᱱᱚᱣᱟ ᱠᱚᱵᱚᱱ ᱧᱮᱞ ᱵᱟᱲᱟ ᱟᱠᱟᱫ ᱵᱚᱱ᱾ ᱡᱟᱦᱟᱸ ᱠᱚ ᱞᱟᱹᱭᱟ ᱵᱤᱪ ᱨᱮ ᱥᱮᱞᱯᱷᱤᱜ ᱠᱟᱱᱟ ᱠᱤᱱ, ᱥᱮ ᱟᱨᱦᱚᱸ ᱟᱭᱟᱜ ᱚᱲᱟᱜ ᱨᱮ ᱪᱟᱞᱟᱣ ᱠᱟᱛᱮ ᱫᱩᱲᱩᱵ ᱟᱠᱟᱱᱟᱭ, ᱟᱨ ᱱᱚᱝᱠᱟᱱᱟᱜ ᱧᱮᱞᱚᱜᱚᱜ ᱠᱟᱱᱟ᱾ ᱟᱨ ᱵᱷᱟᱞᱮ ᱞᱮᱠᱟ ᱟᱹᱠᱤᱱᱟᱜ ᱠᱞᱳᱡᱽ ᱢᱤᱫᱴᱮᱱ ᱢᱮᱱᱟᱜ ᱟᱠᱟᱫ, ᱫᱩᱲᱩᱵ ᱯᱟᱱᱛᱮ ᱠᱟᱛᱮ ᱦᱚᱸ ᱡᱟᱦᱟᱸ ᱞᱮᱠᱟ ᱠᱤᱱ ᱯᱷᱳᱴᱳ ᱟᱠᱟᱱᱟ ᱠᱤᱱ, ᱱᱚᱣᱟ ᱠᱚ ᱧᱮᱞ ᱠᱟᱛᱮ ᱱᱚᱣᱟ ᱫᱚ ᱯᱩᱨᱟᱹ ᱠᱞᱤᱭᱟᱨ ᱜᱮ ᱥᱟᱹᱜᱟᱹᱭ ᱢᱟ ᱛᱟᱦᱮᱸ ᱞᱮᱱ ᱜᱮᱭᱟ᱾ ᱮᱵᱟᱨ ᱱᱚᱣᱟ ᱫᱚ ᱞᱟᱹᱭ ᱜᱟᱱᱚᱜᱼᱟ, ᱡᱟᱦᱟᱸ ᱱᱤᱛᱚᱜ ᱱᱚᱣᱟ ᱠᱮᱥ ᱦᱟᱸᱜ ᱱᱤᱛᱚᱜ ᱟᱱᱰᱟᱨᱴᱮᱠᱤᱝ ᱨᱮ ᱢᱮᱱᱟᱜ ᱟᱠᱟᱫᱼᱟ, ᱯᱨᱚᱥᱟᱥᱚᱱ ᱟᱱᱰᱟᱨᱴᱮᱠᱤᱝ ᱨᱮ ᱢᱮᱱᱟᱜᱼᱟ᱾ ᱛᱚ ᱟᱵᱚ ᱢᱟ ᱦᱟᱸᱜ ᱚᱱᱟ ᱠᱚ ᱯᱷᱤᱞᱰ ᱨᱮ ᱦᱟᱸᱜ ᱵᱟᱝ ᱠᱟᱱᱟ ᱵᱚᱱ, ᱵᱟᱴ ᱱᱤᱱᱟᱹᱜ ᱢᱟ ᱦᱟᱸᱜ ᱰᱤᱥᱠᱟᱥ ᱞᱟᱹᱠᱛᱤ ᱠᱟᱱ ᱜᱮᱭᱟ ᱡᱮ, ᱢᱟᱱᱮ, ᱱᱚᱣᱟ ᱠᱚ ᱪᱮᱫ ᱞᱮᱠᱟᱨᱮ ᱦᱩᱭᱩᱜ ᱠᱟᱱᱟ, ᱪᱮᱫ ᱠᱟᱱᱟ, ᱟᱨ ᱱᱚᱣᱟ ᱨᱮᱱᱟᱜ ᱪᱮᱫ ᱯᱚᱨᱤᱱᱟᱢ ᱠᱚ ᱢᱮᱱᱟᱜᱼᱟ, ᱱᱚᱣᱟ ᱠᱚ ᱡᱟᱹᱨᱩᱲ ᱵᱚ ᱰᱤᱥᱠᱟᱥᱚᱱ ᱫᱟᱲᱮᱭᱟᱜ ᱜᱮᱭᱟ, ᱱᱳ ᱰᱟᱣᱩᱴ᱾ ᱟᱫᱚ ᱤᱧᱟᱹᱜ ᱢᱮᱱ ᱫᱚ ᱱᱚᱣᱟ ᱠᱟᱱ ᱜᱮᱭᱟ ᱡᱮ ᱠᱟᱹᱦᱤ ᱵᱟᱝ ᱠᱟᱹᱦᱤ ᱱᱩᱭ ᱥᱟᱶᱛᱮ ᱧᱩᱛᱩᱢ ᱡᱚᱲᱟᱜ ᱠᱟᱱᱟ, ᱛᱚ ᱡᱟᱦᱟᱱᱟᱜ ᱛᱚ ᱚᱱᱠᱟᱱᱟᱜ ᱢᱮᱱᱟᱜ ᱟᱠᱟᱫᱼᱟ, ᱵᱟᱝ ᱢᱮᱱᱟᱜᱼᱟ, ᱱᱚᱝᱠᱟᱱᱟᱜ ᱫᱚ ᱪᱮᱫ ᱜᱮ ᱵᱟᱝ ᱠᱟᱱᱟ᱾ ᱤᱧᱟᱹᱜ ᱦᱚᱸ ᱱᱚᱣᱟ ᱜᱮ ᱢᱮᱱ ᱫᱚ ᱡᱮ, ᱢᱟᱱᱮ, ᱫᱩᱞᱟᱹᱲ ᱫᱩᱯᱞᱟᱹᱲ ᱱᱚᱝᱠᱟᱱᱟᱜ ᱜᱮ ᱢᱤᱫᱴᱮᱱ ᱡᱟᱭᱜᱟ ᱨᱮ ᱥᱮᱴᱮᱨ ᱵᱚᱱᱟᱭ᱾ ᱡᱩᱫᱤ ᱱᱚᱜᱼᱚᱭ ᱠᱚ ᱢᱮᱱᱟ ᱵᱟᱝ, ᱟᱹᱰᱤ ᱜᱟᱱ ᱫᱩᱞᱟᱹᱲ ᱫᱩᱯᱞᱟᱹᱲ ᱦᱟᱹᱱᱤ ᱥᱟᱶᱛᱮ ᱱᱩᱭ ᱥᱟᱶᱛᱮ ᱱᱚᱝᱠᱟᱱᱟᱜ ᱵᱮᱯᱚᱨᱳᱭᱟ ᱵᱷᱟᱵᱮ ᱡᱟᱦᱟᱸ ᱞᱮᱠᱟ ᱡᱩᱣᱟᱹᱱ ᱠᱚᱠᱚ ᱫᱩᱞᱟᱹᱲᱮᱫ ᱛᱟᱵᱚᱱᱟ᱾ ᱟᱫᱚ ᱟᱹᱰᱤ ᱦᱟᱦᱟᱲᱟᱜ ᱤᱧ ᱵᱩᱡᱷᱟᱹᱣ ᱠᱮᱫᱟ, ᱞᱚᱵᱚ ᱞᱮᱠᱟᱱ ᱢᱤᱫ ᱜᱤᱫᱽᱨᱟᱹ ᱡᱟᱦᱟᱸᱭ ᱫᱚ ᱟᱹᱰᱤ ᱥᱴᱨᱟᱜᱚᱞ ᱠᱟᱛᱮᱱ ᱞᱟᱦᱟᱜ ᱠᱟᱱ ᱛᱟᱦᱮᱱᱟᱭ᱾ ᱥᱟᱹᱨᱤ ᱠᱟᱛᱷᱟ ᱱᱚᱣᱟ ᱠᱟᱱ ᱜᱮᱭᱟ ᱡᱮ ᱟᱠᱚᱣᱟᱜ ᱚᱲᱟᱜ ᱫᱩᱣᱟᱹᱨ ᱧᱮᱞᱛᱮ ᱡᱟᱦᱟᱸ ᱞᱮᱠᱟᱧ ᱵᱩᱡᱷᱟᱹᱣᱮᱫ ᱛᱟᱦᱮᱸᱜᱼᱟ, ᱡᱟᱦᱟᱸ ᱞᱮᱠᱟᱧ ᱵᱟᱲᱟᱭ ᱠᱮᱜᱼᱟ, ᱤᱧ ᱢᱟ ᱢᱟᱲᱟᱝ ᱵᱟᱹᱧ ᱧᱮᱞ ᱠᱟᱭ ᱛᱟᱦᱮᱸᱜ, ᱩᱱᱤ ᱵᱷᱤᱰᱤᱭᱳ ᱠᱚ ᱵᱟᱹᱧ ᱧᱮᱞ ᱜᱮᱭᱟ, ᱤᱧ ᱥᱟᱵᱥᱠᱨᱟᱭᱵᱟᱨ ᱦᱚᱸ ᱵᱟᱝ ᱠᱟᱹᱱᱟᱹᱧ ᱟᱨ ᱩᱱᱤ ᱯᱷᱚᱞᱳ ᱦᱚᱸ ᱵᱟᱹᱧ ᱯᱷᱚᱞᱳᱭ ᱜᱮᱭᱟ᱾ ᱮᱱᱛᱮ ᱨᱮᱦᱚᱸ ᱡᱟᱦᱟᱸ ᱛᱤᱨᱮ ᱵᱷᱤᱰᱤᱭᱳ ᱥᱟᱢᱟᱝ ᱨᱮ ᱦᱤᱡᱩᱜ ᱜᱮᱭᱟ, ᱧᱮᱞ ᱵᱟᱲᱟ ᱦᱩᱭᱩᱜ ᱜᱮᱭᱟ, ᱚᱱᱟ ᱠᱚ ᱧᱮᱞ ᱵᱟᱲᱟ ᱠᱟᱛᱮ ᱡᱟᱦᱟᱸ ᱞᱮᱠᱟᱧ ᱵᱩᱡᱷᱟᱹᱣ ᱧᱟᱢ ᱠᱟᱜ ᱠᱚ ᱚᱲᱟᱜ ᱨᱮᱱᱟᱜ ᱚᱵᱚᱥᱛᱷᱟ, ᱟᱨ ᱚᱸᱰᱮ ᱠᱷᱚᱱ ᱩᱱᱤ ᱨᱟᱠᱟᱵ ᱠᱟᱱᱟᱭ, ᱠᱳᱞᱠᱟᱛᱟᱭ ᱦᱤᱡᱩᱜ ᱠᱟᱱᱟ, ᱥᱴᱨᱟᱜᱚᱞ ᱞᱟᱭᱤᱯᱷ ᱱᱚᱸᱰᱮ ᱠᱷᱚᱱ ᱟᱨᱦᱚᱸ ᱱᱚᱣᱟ ᱠᱚ ᱯᱷᱤᱞᱰ ᱨᱮ ᱪᱟᱞᱟᱜ ᱠᱟᱱᱟ, ᱞᱟᱹᱭ ᱫᱚ ᱵᱞᱚᱜᱤᱝ ᱯᱷᱤᱞᱰ ᱨᱮ ᱪᱟᱞᱟᱜ ᱠᱟᱱᱟᱭ᱾ ᱛᱚ ᱱᱚᱣᱟ ᱠᱚ ᱥᱟᱹᱨᱤ ᱥᱟᱹᱨᱤ, ᱢᱟᱱᱮ, ᱟᱹᱰᱤ ᱥᱮᱪᱮᱫ ᱦᱟᱛᱟᱣ ᱞᱮᱠᱟᱱᱟᱜ ᱠᱟᱛᱷᱟᱧ ᱢᱚᱱᱮ ᱵᱟᱲᱟᱭᱮᱫ ᱛᱟᱦᱮᱸᱫ᱾ ᱢᱮᱱᱠᱷᱟᱱ ᱱᱩᱭ ᱚᱱᱟ ᱫᱟᱱᱟᱝ ᱠᱷᱚᱱ ᱡᱮ ᱱᱚᱜᱼᱚᱭ ᱱᱚᱝᱠᱟᱱᱟᱜ ᱢᱤᱫᱴᱮᱡ ᱠᱟᱹᱢᱤ ᱜᱚᱫᱟ ᱥᱮ ᱱᱚᱝᱠᱟᱱᱟᱜ ᱢᱤᱫᱴᱮᱡ ᱡᱤᱱᱤᱥ ᱨᱮ ᱡᱚᱯᱲᱟᱜ ᱟᱭ, ᱱᱚᱣᱟ ᱫᱚ ᱤᱧ ᱦᱚᱸ ᱠᱟᱹᱴᱤᱡ ᱦᱟᱦᱟᱲᱟᱜ ᱢᱟᱪᱷᱟᱧ ᱵᱩᱡᱷᱟᱹᱣ ᱮᱫᱟ᱾ ᱟᱹᱰᱤ ᱜᱟᱱ ᱦᱚᱲ ᱠᱚ ᱥᱟᱯᱳᱨᱴ ᱟᱭ ᱠᱟᱱᱟ ᱠᱚ, ᱟᱹᱰᱤ ᱜᱟᱱ ᱦᱚᱲ ᱠᱚ ᱥᱟᱯᱳᱨᱴ ᱟᱭ ᱠᱟᱱᱟ ᱡᱮ ᱵᱟᱝ ᱞᱚᱵᱚ, it's okay, ᱩᱱᱤᱭᱟᱜ ᱪᱮᱫ ᱦᱚᱸ ᱚᱱᱠᱟ ᱜᱟᱹᱞᱛᱤ ᱵᱟᱹᱱᱩᱜᱼᱟ, ᱠᱟᱹᱭ ᱵᱟᱹᱱᱩᱜᱼᱟ᱾ ᱚᱱᱠᱟ ᱢᱮᱱᱠᱷᱟᱱ ᱵᱟᱭ ᱦᱩᱭᱩᱜᱼᱟ᱾ ᱚᱱᱟ ᱵᱩᱡᱷᱟᱹᱣ ᱨᱮᱱᱟᱜ ᱟᱵᱚ ᱨᱤᱠᱟᱹ ᱦᱩᱭᱩᱜ ᱛᱟᱵᱚᱱᱟ ᱡᱮ ᱢᱤᱫᱴᱮᱱ ᱛᱤᱨᱞᱟᱹ ᱦᱚᱯᱚᱱᱟᱜ ᱪᱟᱞᱟᱣ ᱠᱟᱱᱟ, ᱡᱤᱣᱤ ᱪᱟᱞᱟᱣ ᱠᱟᱱᱟ᱾ ᱟᱨ ᱱᱤᱛᱚᱜ ᱩᱱᱤᱭᱟᱜ ᱧᱩᱛᱩᱢ ᱦᱤᱡᱩᱜ ᱠᱟᱱ ᱜᱮᱭᱟ᱾ ᱱᱚᱣᱟ ᱫᱚ ᱡᱟᱡᱽ ᱯᱟᱲᱛᱟᱞ ᱨᱮᱱᱟᱜ ᱡᱩᱫᱤ ᱵᱟ ᱵᱤᱥᱚᱭ ᱠᱟᱱᱟ, ᱟᱵᱚ ᱢᱟ ᱦᱟᱸᱜ ᱡᱟᱡᱽ ᱯᱟᱲᱛᱟᱞ ᱨᱮ ᱵᱟᱹᱱᱩᱜ ᱵᱚᱱᱟ, ᱢᱟᱲᱟᱝ ᱨᱮᱜᱮᱧ ᱞᱟᱹᱭ ᱠᱮᱜᱼᱟ, ᱠᱮᱥ ᱟᱱᱰᱟᱨᱴᱮᱠᱤᱝ ᱨᱮ ᱢᱮᱱᱟᱜ ᱟᱠᱟᱫᱼᱟ᱾ ᱯᱩᱞᱤᱥ ᱯᱨᱚᱥᱟᱥᱚᱱ ᱟᱠᱚ ᱞᱮᱠᱟ ᱠᱚ ᱱᱤᱛᱚᱜ ᱠᱚ ᱨᱤᱥᱟᱨᱪ ᱮᱫᱟ ᱠᱚ, ᱡᱟᱜᱮ ᱟᱠᱚ ᱢᱟᱱᱮ ᱪᱟᱹᱞᱩ ᱤᱫᱤᱭᱮᱫᱟ ᱠᱚ ᱞᱟᱦᱟ ᱥᱮᱫ ᱢᱟᱲᱟᱝ ᱥᱮᱫ ᱪᱮᱫ ᱪᱤᱠᱟᱹᱜ ᱠᱟᱱᱟ, ᱚᱱᱟ ᱢᱟ ᱱᱤᱛᱚᱜ ᱛᱟᱺᱜᱤ ᱨᱮᱱᱟᱜ ᱵᱤᱥᱚᱭ ᱠᱟᱱ ᱜᱮᱭᱟ᱾ ᱛᱚᱵᱮ ᱤᱧ ᱢᱤᱫᱴᱮᱱ ᱡᱤᱱᱤᱥ ᱤᱧ ᱞᱟᱹᱭᱟ ᱡᱮ ᱱᱤᱱᱟᱹᱜ ᱥᱴᱨᱟᱜᱮᱞ ᱠᱟᱛᱮ ᱱᱚᱝᱠᱟᱱ ᱢᱤᱫᱴᱮᱱ ᱩᱱᱤ ᱦᱚᱲ, ᱡᱟᱦᱟᱸᱭ ᱦᱚᱲ ᱩᱱᱤᱭᱟᱜ ᱡᱩᱫᱤ ᱢᱤᱫ ᱜᱷᱟᱹᱲᱤ ᱠᱷᱟᱹᱛᱤᱨ ᱤᱧ ᱥᱟᱞᱚᱢᱤᱭᱟ, ᱤᱧ ᱵᱟᱹᱜᱤ ᱦᱟᱛᱟᱲᱟ, ᱟᱭᱟᱜ ᱡᱟᱦᱟᱸ ᱵᱮᱠᱜᱨᱟᱣᱩᱱᱰ ᱧᱮᱞ ᱮᱱᱟ, ᱱᱚᱜᱼᱚᱭ ᱡᱮ ᱵᱟᱨᱭᱟ ᱵᱟᱨᱭᱟ ᱵᱟᱯᱞᱟ, ᱟᱵᱚ ᱵᱟᱲᱟᱭ ᱜᱮ ᱵᱟᱵᱚ ᱵᱟᱲᱟᱭ ᱠᱟᱱ ᱛᱟᱦᱮᱸᱫ, ᱮᱴᱞᱤᱥᱴ ᱟᱵᱚ ᱵᱟᱵᱚ ᱵᱟᱲᱟᱭ ᱠᱟᱱ ᱛᱟᱦᱮᱸᱫ ᱵᱟᱯᱞᱟ ᱟᱠᱟᱱᱟ᱾ ᱟᱭᱟᱜ ᱡᱟᱦᱟᱸ ᱩᱲᱤᱭᱟ ᱡᱟᱦᱟᱸ ᱪᱮᱱᱮᱞ ᱠᱟᱱᱟ, ᱚᱱᱟ ᱪᱮᱱᱮᱞ ᱨᱮᱦᱚᱸ ᱦᱮᱡ ᱠᱟᱛᱮ ᱞᱟᱹᱭᱮᱜᱼᱟᱭ, ᱠᱩᱞᱤᱭᱮ ᱠᱟᱱᱟ ᱠᱚ, "ᱱᱩᱭ ᱫᱚ ᱚᱠᱚᱭ ᱠᱟᱱᱟᱭ?" ᱞᱟᱹᱭᱮᱜᱼᱟᱭ, "ᱱᱩᱭ ᱥᱟᱶᱛᱮ ᱤᱧᱟᱹᱜ ᱥᱟᱹᱜᱟᱹᱭ ᱢᱮᱱᱟᱜ ᱛᱤᱧᱟᱹ", ᱱᱚᱣᱟ ᱟᱭᱟᱜ ᱢᱚᱪᱟ ᱛᱮᱦᱚᱸᱭ ᱥᱤᱠᱟᱹᱨ ᱟᱠᱟᱫᱼᱟᱭ᱾ ᱢᱮᱱᱠᱷᱟᱱ ᱟᱭᱟᱜ ᱡᱟᱦᱟᱸ ᱵᱟᱯᱞᱟ ᱢᱟᱲᱟᱝ ᱦᱩᱭ ᱟᱠᱟᱱᱟ, ᱚᱱᱟ ᱠᱚᱫᱚ ᱚᱠᱟ ᱨᱮᱦᱚᱸ ᱵᱟᱭ ᱢᱮᱱᱥᱚᱱ ᱞᱮᱜᱼᱟ, ᱩᱠᱩ ᱤᱫᱤ ᱠᱮᱜᱼᱟᱭ᱾ ᱱᱚᱣᱟ ᱟᱹᱰᱤ ᱵᱟᱹᱲᱤᱡ ᱤᱧ ᱵᱩᱡᱷᱟᱹᱣ ᱠᱮᱜᱼᱟ᱾ ᱡᱮ ᱚᱱᱟ ᱦᱚᱸ ᱵᱟᱨᱭᱟ ᱵᱟᱹᱦᱩ, ᱵᱟᱨᱭᱟ ᱜᱤᱫᱽᱨᱟᱹ, ᱢᱟᱱᱮ ᱪᱮᱫ ᱩᱠᱩ ᱥᱟᱱᱟᱭᱮ ᱠᱟᱱ ᱛᱟᱦᱮᱸᱜᱼᱟ, ᱪᱮᱫᱟᱜ ᱩᱠᱩ ᱥᱟᱱᱟᱭᱮ ᱠᱟᱱ ᱛᱟᱦᱮᱸᱜᱼᱟ, ᱚᱱᱟ ᱢᱟ ᱟᱡ ᱜᱮᱭ ᱞᱟᱹᱭ ᱫᱟᱲᱮᱭᱟᱜᱼᱟ, ᱚᱱᱟ ᱢᱟ ᱟᱵᱚ ᱠᱚ ᱵᱟᱵᱚ ᱞᱟᱹᱭ ᱫᱟᱲᱮᱭᱟᱜᱼᱟ᱾ ᱟᱨ ᱚᱱᱟ ᱦᱚᱸ ᱱᱤᱱᱟᱹᱜ ᱰᱷᱤᱞᱟᱹ ᱰᱷᱟᱞᱟ ᱠᱟᱜ ᱠᱤᱱᱟᱭ, ᱢᱟᱱᱮ ᱞᱟᱹᱭ ᱜᱟᱱᱚᱜᱼᱟ ᱤᱱᱟᱹᱜ ᱵᱟᱹᱜᱤ ᱠᱟᱛᱮᱱ ᱡᱟᱦᱟᱸ ᱦᱩᱭᱩᱜᱼᱟ, ᱜᱤᱫᱟᱹᱨ, ᱵᱟᱹᱦᱩ ᱜᱤᱫᱟᱹᱨ ᱯᱤᱫᱟᱹᱨ ᱱᱩᱠᱩ ᱮᱨᱟ ᱩᱨᱩ ᱵᱟᱹᱜᱤ ᱠᱟᱛᱮᱱ, ᱟᱢ ᱢᱤᱫᱴᱮᱱ ᱮᱴᱟᱜ ᱜᱮ ᱢᱤᱫ ᱞᱟᱭᱤᱯᱷ ᱥᱴᱟᱭᱤᱞ ᱟᱛᱮᱢ ᱪᱟᱞᱟᱜ ᱠᱟᱱ ᱛᱟᱵᱚᱱᱟ, ᱟᱹᱰᱤ ᱱᱟᱯᱟᱭ ᱠᱟᱱᱟ᱾ ᱡᱟᱹᱨᱩᱲ ᱟᱢ ᱡᱚᱛᱚ ᱦᱚᱲ ᱜᱮ ᱱᱚᱣᱟ ᱵᱚ ᱠᱷᱚᱡᱚᱜᱼᱟ ᱵᱚ ᱡᱮ ᱤᱧᱟᱹᱜ ᱞᱟᱭᱤᱯᱷ ᱥᱴᱟᱭᱤᱞ ᱠᱟᱹᱴᱤᱡ ᱵᱮᱥ ᱧᱚᱜ ᱛᱟᱦᱮᱱ ᱢᱟ, ᱟᱨ ᱮᱠᱵᱟᱨᱮ ᱯᱩᱨᱟᱹ ᱥᱮᱞᱤᱵᱨᱤᱴᱤ ᱞᱮᱠᱟ ᱛᱟᱦᱮᱱ ᱢᱟ, ᱦᱩᱭᱩᱜ ᱢᱟ ᱞᱟᱹᱠᱛᱤ᱾ ᱢᱮᱱᱠᱷᱟᱱ ᱱᱚᱣᱟ ᱫᱚ ᱵᱟᱝ ᱠᱟᱱᱟ ᱡᱮ ᱟᱯᱱᱟᱨ ᱮᱨᱟ ᱩᱨᱩ ᱵᱟᱹᱜᱤ ᱠᱟᱛᱮ, ᱫᱮᱭᱟ ᱠᱟᱛᱮ, ᱱᱩᱠᱩ ᱰᱷᱤᱞᱟᱹ ᱠᱟᱛᱮ, ᱦᱟᱱᱛᱮ ᱡᱩᱫᱤ ᱵᱟᱹᱜᱤ ᱦᱚᱸᱵᱚ ᱵᱟᱹᱜᱤᱭᱟ ᱵᱟᱝ, ᱮᱱᱛᱮ ᱨᱮᱦᱚᱸ ᱱᱩᱭᱟᱜ ᱡᱟᱦᱟᱸ ᱛᱤᱱᱟᱹᱜ ᱜᱮ ᱱᱚᱣᱟ ᱧᱮᱞᱚᱜᱚᱜ ᱠᱟᱱᱟ, ᱥᱩᱢᱩᱝ ᱱᱚᱣᱟ ᱵᱩᱡᱷᱟᱹᱜᱚᱜᱼᱟ ᱡᱮ ᱱᱚᱣᱟ ᱫᱚ ᱢᱤᱫᱴᱮᱱ, ᱪᱮᱫ ᱤᱧ ᱢᱮᱱᱟ, ᱠᱮᱭᱟᱨᱞᱮᱥ ᱦᱚᱲᱟᱜ ᱠᱟᱹᱢᱤ ᱵᱮᱜᱚᱨ ᱮᱴᱟᱜ ᱪᱮᱫ ᱦᱚᱸ ᱵᱟᱝ᱾ ᱠᱮᱭᱟᱨᱞᱮᱥ ᱵᱟᱝ ᱠᱟᱱᱟ᱾ ᱦᱮᱸ, ᱠᱮᱭᱟᱨᱞᱮᱥ ᱢᱟᱱᱮ ᱱᱚᱝᱠᱟᱱ ᱦᱚᱲ ᱫᱚ ᱠᱮᱭᱟᱨᱞᱮᱥ ᱠᱚ ᱢᱮᱛᱟ ᱠᱚᱣᱟ, ᱥᱚᱨᱤ᱾ ᱛᱚ ᱛᱤᱱᱟᱹᱜ ᱠᱮᱭᱟᱨᱞᱮᱥ ᱦᱚᱲᱮᱢ ᱦᱩᱭ ᱞᱮᱱᱠᱷᱟᱱ ᱡᱮ ᱟᱯᱱᱟᱨ ᱢᱤᱫᱴᱮᱱ ᱜᱤᱫᱽᱨᱟᱹ, ᱦᱮᱸ, ᱚᱱᱟ ᱦᱚᱸ ᱵᱟᱨᱭᱟ ᱵᱟᱨᱭᱟ ᱜᱤᱫᱽᱨᱟᱹ, ᱵᱟᱨᱭᱟ ᱵᱟᱨᱭᱟ ᱵᱟᱹᱦᱩ ᱱᱚᱝᱠᱟ ᱵᱟᱹᱜᱤ ᱦᱚᱴᱚ ᱠᱟᱛᱮᱱ, ᱱᱚᱝᱠᱟ, ᱢᱟᱱᱮ ᱪᱮᱫ ᱤᱧ ᱢᱮᱱᱟ, ᱱᱚᱝᱠᱟ ᱱᱟᱪᱟᱨ ᱨᱮ ᱵᱟᱹᱜᱤ ᱠᱟᱛᱮᱱ, ᱢᱟᱱᱮ ᱛᱤᱱᱟᱹᱜ ᱡᱚᱛᱷᱟᱛᱚᱜᱼᱟ? ᱟᱫᱚ ᱡᱟᱠ ᱜᱮ ᱡᱟᱦᱟᱸᱭ ᱡᱤᱱᱤᱥ ᱵᱟᱹᱱᱩᱭ ᱠᱟᱫ, ᱩᱱᱤ ᱡᱟᱦᱟᱸᱭ ᱦᱚᱲ ᱵᱟᱹᱱᱩᱭ ᱠᱟᱫᱮᱭᱟ, ᱩᱱᱤ ᱤᱫᱤ ᱠᱟᱛᱮ ᱱᱤᱛᱚᱜ ᱟᱹᱰᱤ ᱜᱟᱱ ᱦᱟᱱᱛᱮ ᱱᱟᱛᱮ ᱠᱟᱛᱷᱟ ᱩᱰᱩᱠᱚᱜ ᱠᱟᱱᱟ᱾ ᱢᱮᱱᱠᱷᱟᱱ ᱵᱟᱨ ᱵᱟᱨ ᱱᱚᱣᱟ ᱜᱤᱧ ᱞᱟᱹᱭᱟ ᱡᱮ ᱩᱱᱤ ᱦᱚᱲ ᱵᱟᱹᱱᱩᱭ ᱠᱟᱫᱮᱭᱟ, ᱩᱱᱤ ᱩᱰᱩᱠ ᱠᱟᱛᱮ ᱪᱮᱫ ᱦᱚᱸ ᱞᱟᱵᱷ ᱫᱚ ᱵᱟᱹᱱᱩᱜ ᱟᱱᱟ᱾ ᱮᱵᱟᱨ ᱡᱟᱦᱟᱸ ᱡᱤᱱᱤᱥ ᱢᱮᱱᱟᱜᱼᱟ, ᱚᱱᱟ ᱡᱤᱱᱤᱥ ᱟᱵᱚ ᱦᱮᱱᱰᱮᱞ ᱟᱵᱚ ᱚᱠᱟ ᱞᱮᱠᱟᱛᱮ, ᱚᱱᱟ ᱟᱵᱚ ᱵᱩᱡᱷᱟᱹᱣ ᱞᱟᱜᱟᱣ ᱟᱵᱚᱱᱟ᱾ ᱫᱮᱵᱟᱥᱤᱥ᱾ ᱱᱤᱛᱚᱜ ᱪᱮᱫ ᱥᱟᱱᱛᱟᱞᱤ ᱤᱱᱰᱟᱥᱴᱨᱤ ᱨᱮ ᱤᱯᱷᱮᱠᱴ ᱧᱩᱨᱩᱜᱼᱟ? ᱮᱠᱟᱞ, ᱮᱠᱟᱞ ᱧᱩᱨᱩᱜᱼᱟ, ᱧᱩᱨᱩᱜᱼᱟ, ᱧᱩᱨᱩᱜᱼᱟ᱾ ᱩᱱᱤ ᱰᱟᱭᱨᱮᱠᱴ ᱤᱱᱰᱟᱭᱨᱮᱠᱴ ᱩᱱᱤ ᱤᱱᱵᱷᱚᱞᱵᱷ ᱛᱟᱦᱮᱸ ᱞᱮᱱᱟᱭ, ᱛᱟᱦᱮᱸ ᱠᱟᱱ ᱛᱟᱦᱮᱱᱟᱭ᱾ ᱛᱚ ᱚᱱᱟ ᱞᱮᱠᱟᱛᱮ ᱢᱟ ᱧᱩᱨᱩᱜ ᱜᱮᱭᱟ᱾ ᱢᱮᱱᱠᱷᱟᱱ ᱵᱟᱠᱚ ᱢᱮᱱᱟ ᱡᱮ ᱡᱟᱦᱟᱱᱟᱜ ᱜᱮ ᱡᱟᱦᱟᱱᱟᱜ ᱪᱤᱠᱟᱹ ᱜᱚᱫᱚᱜ ᱪᱮ ᱟᱵᱚ ᱩᱱᱟᱹᱜ ᱵᱟᱵᱚ ᱥᱚᱱᱛᱚᱨ ᱜᱚᱫᱚᱜᱼᱟ ᱟᱵᱚ᱾ ᱜᱟᱹᱞᱛᱤ ᱦᱩᱭ ᱛᱟᱭᱚᱢ ᱦᱚᱸ, ᱮᱠᱥᱤᱰᱮᱱᱴ ᱦᱩᱭ ᱛᱟᱭᱚᱢ ᱦᱚᱸ ᱟᱵᱚ ᱵᱟᱵᱚ ᱪᱮᱴᱷᱟᱜᱼᱟ᱾ ᱱᱚᱣᱟ ᱜᱮᱛᱚ ᱢᱟᱨᱟᱝ ᱵᱷᱩᱞ᱾ ᱟᱨ ᱤᱱᱰᱟᱥᱴᱨᱤ ᱨᱮᱱᱟᱜ ᱦᱟᱞᱟᱛ ᱱᱚᱣᱟ ᱢᱟᱲᱟᱝ ᱨᱮᱦᱚᱸ ᱤᱧ ᱟᱹᱜᱩ ᱟᱠᱟᱫ ᱛᱟᱵᱚᱱᱤᱧ ᱥᱟᱢᱟᱝ ᱨᱮ, ᱪᱮᱫ ᱠᱟᱱᱟ ᱵᱟᱝ ᱠᱟᱱᱟ, ᱮᱠᱥᱯᱞᱮᱱ ᱦᱩᱭ ᱟᱠᱟᱱᱟ, ᱯᱩᱨᱟᱹ ᱯᱷᱩᱞ ᱮᱠᱥᱯᱳᱡᱽ ᱦᱩᱭ ᱟᱠᱟᱱᱟ᱾ ᱛᱚ ᱵᱟᱲᱟᱭᱟᱵᱚ, ᱟᱵᱚ ᱱᱚᱣᱟ ᱢᱟᱲᱟᱝ ᱨᱮᱦᱚᱸ ᱟᱵᱚ ᱤᱱᱰᱟᱥᱴᱨᱤ ᱨᱮᱱᱟᱜ ᱱᱚᱝᱠᱟᱱᱟᱜ ᱦᱟᱞᱟᱛ ᱵᱚ ᱧᱮᱞ ᱟᱠᱟᱫᱼᱟ ᱟᱵᱚ, ᱟᱨ ᱥᱟᱹᱠᱷᱤ ᱢᱮᱱᱟᱜ ᱵᱚᱱᱟ ᱫᱤᱥᱚᱢ ᱦᱚᱲ ᱡᱮ ᱪᱮᱫ ᱠᱚ ᱪᱤᱠᱟᱹᱜ ᱠᱟᱱᱟ᱾ ᱟᱨ ᱵᱟᱠᱤ ᱟᱵᱚᱨᱮᱱ ᱡᱩᱣᱟᱹᱱ, ᱤᱧ ᱢᱟᱱᱮ ᱵᱟᱨ ᱵᱟᱨ ᱢᱤᱫᱴᱮᱡ ᱡᱤᱱᱤᱥ ᱤᱧ ᱞᱟᱹᱭᱟ, ᱪᱮᱫᱟᱜ ᱥᱮ ᱱᱩᱠᱩ ᱡᱟᱦᱟᱸᱭ ᱟᱵᱚᱨᱮᱱ ᱡᱩᱣᱟᱹᱱ ᱢᱮᱱᱟᱜ ᱟᱠᱟᱫ ᱠᱚ, ᱡᱟᱦᱟᱸ ᱛᱮᱦᱮᱧ ᱱᱚᱝᱠᱟᱱᱟᱜ ᱢᱤᱫᱴᱮᱱ ᱥᱟᱶᱛᱟ ᱞᱟᱦᱟᱱᱛᱤ ᱥᱟᱶᱛᱮ ᱡᱚᱯᱲᱟᱣ ᱠᱟᱛᱮ ᱠᱚ ᱠᱩᱨᱩᱢᱩᱴᱩᱭᱟ, ᱢᱮᱱᱠᱷᱟᱱ ᱱᱚᱣᱟ ᱨᱮᱱᱟᱜ ᱯᱚᱨᱤᱱᱟᱢ ᱪᱮᱫ ᱱᱚᱣᱟ ᱠᱟᱱᱟ? ᱟᱹᱰᱤ ᱫᱩᱠ ᱥᱟᱞᱟᱜ ᱞᱟᱹᱭ ᱦᱩᱭᱩᱜ ᱠᱟᱱᱟ ᱡᱮ ᱛᱤᱦᱤᱧ ᱡᱟᱦᱟᱸ ᱛᱤᱱᱟᱹᱜ ᱜᱮ ᱟᱵᱚ ᱞᱮᱠᱟᱱ ᱡᱟᱦᱟᱸᱭ ᱱᱤᱛᱚᱜ ᱢᱟᱱᱮ ᱭᱩᱛᱷ ᱨᱮᱱ ᱢᱤᱫᱴᱮᱱ ᱟᱭᱰᱚᱞ ᱞᱮᱠᱟ ᱠᱚ ᱦᱤᱡᱩᱜ ᱠᱟᱱ ᱛᱟᱵᱚᱱᱟ ᱥᱚᱫᱚᱨ ᱥᱟᱢᱟᱝ, ᱢᱟᱱᱮ ᱱᱚᱣᱟ ᱠᱤ ᱞᱟᱹᱭ ᱜᱟᱱᱚᱜᱼᱟ ᱡᱮ ᱟᱵᱚ ᱜᱤᱫᱽᱨᱟᱹ ᱠᱚ, ᱟᱵᱚᱨᱮᱱ ᱡᱟᱦᱟᱸᱭ ᱡᱩᱣᱟᱹᱱ ᱠᱚ, ᱟᱵᱚᱨᱮᱱ ᱵᱚᱭᱦᱟ ᱠᱚ ᱴᱷᱤᱠ ᱰᱟᱦᱟᱨ ᱛᱮᱠᱚ ᱛᱟᱲᱟᱢᱮᱜᱼᱟ ᱢᱮᱱᱛᱮ? ᱱᱩᱠᱩᱣᱟᱜ ᱠᱟᱹᱢᱤ ᱠᱟᱹᱥᱱᱤ ᱚᱱᱟ ᱵᱟᱭ ᱞᱟᱹᱭᱮᱜᱼᱟ᱾ ᱵᱚᱞᱮ ᱩᱱᱠᱩᱣᱟᱜ ᱪᱮᱛᱟᱱ ᱪᱮᱛᱟᱱ ᱡᱟᱦᱟᱸ ᱪᱟᱞᱟᱣ ᱟᱵᱚ ᱵᱚ ᱧᱮᱞᱮᱜᱼᱟ, ᱚᱱᱟ ᱧᱮᱞᱮᱜᱼᱟ ᱵᱚ, ᱢᱮᱱᱠᱷᱟᱱ ᱩᱱᱠᱩᱣᱟᱜ ᱡᱩᱫᱤ ᱵᱷᱤᱛᱟᱹᱨ ᱵᱚ ᱵᱚᱞᱚᱜ ᱠᱟᱱᱟ ᱥᱮ, ᱛᱚ ᱱᱚᱝᱠᱟᱱᱟᱜ ᱜᱮ ᱧᱮᱞᱚᱜᱚᱜ ᱠᱟᱱᱟ᱾ ᱟᱨ ᱤᱱᱰᱟᱥᱴᱨᱤ ᱨᱮ ᱤᱧ ᱞᱟᱹᱭᱟᱢ ᱠᱟᱱᱟ, ᱱᱚᱣᱟ ᱠᱷᱚᱱ ᱟᱨᱚ ᱜᱟᱱᱫᱟ ᱯᱚᱨᱤᱥᱛᱷᱤᱛᱤ ᱢᱮᱱᱟᱜ ᱟᱠᱟᱫ, ᱪᱟᱹᱞᱩᱜ ᱠᱟᱱᱟ᱾ ᱟᱨ ᱡᱟᱦᱟᱸ ᱫᱚ ᱟᱵᱚ ᱡᱚᱛᱚ ᱦᱚᱲ ᱩᱱᱠᱩ ᱜᱚᱲᱚ ᱨᱮ ᱢᱮᱱᱟᱜ ᱵᱚᱱᱟ, ᱪᱮᱫᱟᱜ ᱥᱮ ᱩᱱᱠᱩᱣᱟᱜ ᱡᱟᱦᱟᱸ ᱜᱮ ᱯᱷᱤᱞᱢ ᱩᱰᱩᱠᱚᱜ ᱠᱟᱱᱟ, ᱡᱟᱦᱟᱸ ᱜᱮ ᱪᱤᱠᱟᱹᱜ ᱠᱟᱱᱟ, ᱡᱚᱛᱚ ᱟᱵᱚ ᱥᱟᱯᱳᱨᱴ ᱵᱮᱜᱚᱨ ᱜᱮ ᱵᱟᱭ ᱦᱩᱭ ᱫᱟᱲᱮᱭᱟᱜᱼᱟ᱾ ᱟᱵᱚ ᱵᱚ ᱧᱮᱞᱮᱜᱼᱟ, ᱟᱵᱚ ᱩᱱᱠᱩ ᱵᱚ ᱵᱮᱱᱟᱣᱮᱫ ᱠᱚᱣᱟ, ᱦᱤᱨᱳ ᱵᱚ ᱵᱮᱱᱟᱣᱮᱫ ᱠᱚᱣᱟ, ᱟᱨᱴᱤᱥᱴ ᱵᱚ ᱵᱮᱱᱟᱣᱮᱫ ᱠᱚᱣᱟ, ᱦᱮᱸ ᱥᱮ, ᱮᱠᱴᱨᱮᱥ ᱵᱚ ᱵᱮᱱᱟᱣᱮᱫ ᱠᱚᱣᱟ, ᱱᱚᱜᱼᱚᱭ ᱱᱚᱝᱠᱟᱱ ᱠᱚ ᱟᱵᱚ ᱵᱞᱚᱜᱟᱨ ᱵᱚ ᱵᱮᱱᱟᱣᱮᱫ ᱠᱚᱣᱟ᱾ ᱱᱚᱣᱟ ᱢᱟ ᱟᱡ ᱦᱚᱸ ᱥᱤᱠᱟᱹᱨᱟᱭ ᱥᱮ, ᱤᱧ ᱛᱤᱧ ᱡᱟᱜᱤᱧ ᱢᱤᱱᱟᱹᱧᱟ ᱟᱯᱮ ᱠᱚᱣᱟᱜ ᱤᱭᱟᱹᱛᱮ, ᱟᱨ ᱥᱟᱹᱨᱤ ᱠᱟᱛᱷᱟ ᱠᱟᱱ ᱜᱮᱭᱟ᱾ ᱛᱚ ᱢᱮᱱᱠᱷᱟᱱ ᱟᱵᱚ ᱱᱚᱝᱠᱟᱱ ᱠᱚ ᱦᱚᱲ ᱵᱚ ᱵᱮᱱᱟᱣᱮᱫ ᱠᱚᱣᱟ, ᱛᱚ ᱚᱱᱟ ᱛᱮ ᱠᱩᱠᱞᱤ ᱢᱟ ᱛᱤᱸᱜᱩᱱ ᱜᱮᱭᱟ᱾ ᱟᱹᱰᱤ ᱠᱟᱰᱨᱟ ᱠᱩᱠᱞᱤ ᱛᱤᱸᱜᱩᱱᱟ, ᱟᱹᱰᱤ ᱟᱨᱚ ᱞᱟᱦᱟ ᱨᱮ ᱠᱩᱠᱞᱤ ᱫᱚᱨᱠᱟᱨ᱾ ᱠᱟᱱᱟ᱾ ᱱᱤᱛ ᱡᱟᱦᱟᱸ ᱞᱮᱠᱟ ᱵᱷᱤᱰᱤᱭᱳ ᱠᱚ ᱛᱮᱭᱟᱨᱚᱜ ᱠᱟᱱᱟ, ᱡᱟᱦᱟᱸ ᱠᱮᱥ ᱟᱹᱪᱩᱨᱚᱜ ᱠᱟᱱᱟ ᱱᱤᱛ, ᱢᱟᱱᱮ ᱡᱟᱦᱟᱸ ᱞᱚᱵᱚ ᱦᱟᱸᱥᱫᱟ ᱡᱟᱦᱟᱸ ᱠᱟᱛᱷᱟ ᱠᱟᱱᱟ, ᱚᱱᱟ ᱫᱟᱯᱟᱞ ᱠᱟᱛᱮ ᱱᱤᱛ ᱥᱳᱞᱳᱱᱤ ᱢᱩᱨᱢᱩ ᱥᱮᱱ ᱜᱮ ᱪᱟᱞᱟᱜ ᱠᱟᱱᱟ, ᱡᱟᱦᱟᱸ ᱞᱮᱠᱟ ᱵᱷᱤᱰᱤᱭᱳ ᱠᱚ ᱛᱮᱭᱟᱨᱚᱜ ᱠᱟᱱᱟ᱾ ᱮᱱᱠᱷᱟᱱ ᱪᱮᱫ ᱠᱮᱥ ᱰᱟᱭᱵᱷᱟᱨᱴᱚᱜᱼᱟ? ᱮᱠᱟᱞ ᱵᱟᱝ ᱰᱟᱭᱵᱷᱟᱨᱴᱚᱜᱼᱟ᱾ ᱪᱮᱫᱟᱜ ᱰᱟᱭᱵᱷᱟᱨᱴᱚᱜᱼᱟ? ᱰᱟᱭᱵᱷᱟᱨᱴ ᱨᱮᱱᱟᱜ ᱠᱳᱱᱳ ᱚᱯᱥᱮᱱ ᱜᱮ ᱵᱟᱹᱱᱩᱜ ᱠᱟᱜᱼᱟ᱾ ᱟᱨᱮ ᱵᱚᱭᱦᱟ, ᱩᱱᱤ ᱢᱤᱫᱴᱮᱱ ᱢᱟᱹᱱᱢᱤ ᱛᱟᱦᱮᱸ ᱞᱮᱱᱟ, ᱩᱱᱤ ᱡᱟᱦᱟᱸᱭ ᱜᱮ ᱡᱟᱦᱟᱸᱭ ᱥᱟᱶᱛᱮ ᱪᱤᱛᱟᱹᱨ ᱦᱮᱡ ᱮᱱᱟ, ᱢᱟᱱᱮ ᱩᱱᱤ ᱚᱱᱟ ᱠᱟᱱᱟᱭ, ᱚᱱᱟ ᱫᱚ ᱵᱟᱝ ᱠᱟᱱᱟ ᱥᱮ᱾ ᱟᱢ ᱮᱠᱴᱤᱵᱷᱤᱴᱤ ᱧᱮᱞ ᱦᱩᱭᱩᱜ ᱛᱟᱢᱟ, ᱢᱟᱱᱮ ᱚᱠᱚᱭ ᱥᱟᱶᱛᱮ ᱪᱮᱫ ᱞᱮᱠᱟᱱ ᱮᱠᱴᱤᱵᱷᱤᱴᱤ᱾ ᱩᱱᱤ ᱥᱟᱶᱛᱮ ᱯᱷᱳᱴᱳ ᱢᱮᱱᱟᱜᱼᱟ, ᱩᱱᱤ ᱜᱟᱹᱰᱤ ᱦᱟᱛᱟᱣ ᱠᱟᱫᱮᱭᱟ, ᱦᱟᱹᱱᱤ ᱦᱟᱱᱠᱟ ᱦᱟᱛᱟᱣ ᱠᱟᱫᱮᱭᱟ, ᱦᱮᱸ, ᱦᱟᱛᱟᱣ ᱫᱟᱲᱮᱭᱟᱜᱼᱟ᱾ ᱟᱨᱮ ᱵᱚᱭᱦᱟ, ᱩᱱᱤ ᱥᱟᱯᱳᱨᱴ ᱟᱹᱰᱤ ᱜᱟᱱ ᱚᱱᱠᱟ, ᱟᱨᱮ ᱫᱤᱠᱩ ᱢᱟᱱᱮ ᱡᱮ ᱡᱚᱛᱚ ᱦᱚᱲ ᱵᱟᱹᱭᱨᱤ ᱠᱟᱱᱟ, ᱚᱱᱟ ᱫᱚ ᱵᱟᱝ ᱠᱟᱱᱟ᱾ ᱠᱟᱹᱴᱤᱡ ᱵᱩᱡᱷᱟᱹᱣ ᱞᱟᱜᱟᱣ ᱟᱵᱚᱱᱟ ᱱᱚᱣᱟ ᱠᱚ ᱡᱤᱱᱤᱥ᱾ ᱟᱹᱰᱤ ᱜᱟᱱ ᱫᱤᱠᱩ ᱟᱵᱚ ᱥᱟᱱᱛᱟᱲ ᱞᱟᱹᱜᱤᱫ ᱟᱹᱰᱤ ᱠᱚ ᱠᱟᱹᱢᱤᱭᱟ ᱠᱚ, ᱢᱮᱱᱠᱷᱟᱱ ᱟᱵᱚ ᱢᱟ ᱢᱤᱫᱴᱮᱱ ᱡᱤᱱᱤᱥ ᱢᱮᱱᱟᱜᱼᱟ, ᱫᱤᱠᱩ ᱜᱮ ᱵᱟᱹᱭᱨᱤ, ᱵᱟᱥ ᱚᱱᱟ ᱜᱮᱵᱚ ᱢᱚᱱᱮ ᱠᱟᱜᱼᱟ᱾ ᱛᱚ ᱚᱱᱠᱟᱱᱟᱜ ᱢᱤᱫᱴᱮᱱ ᱢᱟᱱᱥᱤᱠᱛᱟ ᱢᱮᱱᱟᱜ ᱟᱠᱟᱫᱼᱟ᱾ ᱟᱥᱚᱞᱮ ᱟᱵᱚ ᱢᱟᱱᱚᱵᱛᱟ ᱡᱟᱦᱟᱸ ᱢᱟᱱᱥᱤᱠᱛᱟ, ᱚᱱᱟ ᱫᱚ ᱟᱵᱚ ᱩᱰᱩᱠ ᱠᱟᱛᱮ ᱢᱤᱫᱴᱮᱱ ᱪᱮᱫ ᱞᱮᱠᱟᱧ ᱢᱮᱱᱟ, ᱚᱠᱟ ᱥᱮᱫ ᱟᱵᱚ ᱦᱟᱸᱜ ᱵᱚ ᱞᱟᱜᱟ ᱤᱫᱤ ᱠᱟᱜᱼᱟ, ᱵᱩᱡᱷᱟᱹᱣ ᱫᱟᱲᱮᱭᱟᱜ ᱠᱟᱱᱟ ᱵᱚ, ᱩᱱᱟᱹᱜ ᱰᱤᱴᱮᱞᱥ ᱨᱮ ᱵᱟᱹᱧ ᱪᱟᱞᱟᱜ ᱠᱟᱱᱟ ᱡᱮᱞᱮᱧ ᱦᱚᱸ᱾ ᱠᱟᱛᱷᱟ ᱦᱩᱭᱩᱜ ᱠᱟᱱᱟ, ᱩᱱᱤ ᱡᱟᱦᱟᱸ ᱜᱮ ᱮᱢ ᱠᱟᱫᱮ, ᱡᱟᱦᱟᱸ ᱜᱮ ᱪᱤᱠᱟᱹ ᱠᱟᱫᱮ, ᱴᱷᱤᱠᱟᱹᱱ ᱜᱮᱭᱟ᱾ ᱛᱚ ᱮᱱᱠᱷᱟᱱ ᱚᱱᱟ ᱤᱫᱤ ᱠᱟᱛᱮ ᱩᱱᱤ ᱦᱚᱲᱟᱜ ᱱᱤᱛᱚᱜ ᱛᱩᱨᱠᱤ ᱡᱚᱠᱷᱟ ᱠᱟᱛᱮ ᱡᱟᱦᱟᱱᱟᱜ ᱞᱟᱵᱷ ᱢᱮᱱᱟᱜᱼᱟ ᱠᱤ? ᱱᱤᱛᱚᱜ ᱱᱩᱭ ᱦᱚᱲ ᱡᱟᱦᱟᱸᱭ ᱪᱤᱠᱟᱹ ᱟᱠᱟᱫᱼᱟ, ᱱᱤᱛᱚᱜ ᱡᱟᱦᱟᱱᱟᱜ ᱜᱮᱵᱚ ᱪᱤᱠᱟᱹᱭᱟ, ᱢᱮᱱᱠᱷᱟᱱ ᱚᱸᱰᱮ ᱫᱚ ᱦᱟᱱᱛᱮ ᱨᱮ ᱛᱟᱦᱮᱸᱭᱮᱱᱟ᱾ ᱛᱚ ᱟᱵᱚ ᱥᱟᱶᱛᱟ ᱨᱮ ᱡᱟᱦᱟᱸᱭ ᱢᱮᱱᱟᱭ ᱠᱟᱫᱮᱭᱟ, ᱱᱩᱭ ᱦᱚᱛᱮ ᱛᱮ ᱟᱵᱚ ᱥᱟᱶᱛᱟ ᱨᱮ ᱛᱤᱱᱟᱹᱜ ᱢᱟᱨᱟᱝ ᱢᱤᱫᱴᱮᱱ ᱮᱯᱷᱮᱠᱴ ᱦᱮᱡ ᱮᱱᱟ, ᱛᱤᱱᱟᱹᱜ ᱢᱟᱨᱟᱝ ᱢᱤᱫᱴᱮᱱ ᱵᱚᱫᱱᱟᱢ ᱦᱩᱭᱱᱟ, ᱡᱮ ᱚᱱᱟ ᱟᱵᱚ ᱵᱩᱡᱷᱟᱹᱣ ᱞᱟᱜᱟᱣ ᱵᱚᱱᱟ᱾ ᱡᱟᱦᱟᱸᱭ ᱱᱤᱛᱚᱜ ᱢᱮᱱᱟᱭ ᱠᱟᱫᱮᱭᱟ, ᱚᱱᱟ ᱚᱠᱟ ᱞᱮᱠᱟ ᱵᱚ ᱥᱩᱫᱷᱟᱹᱨᱟ, ᱚᱱᱟ ᱟᱵᱚ ᱵᱚ ᱜᱟᱞᱢᱟᱨᱟᱣ ᱩᱪᱤᱛ᱾ ᱦᱟᱹᱱᱤ ᱜᱟᱹᱰᱤ ᱮᱢ ᱠᱟᱫᱮᱭᱟ, ᱦᱟᱹᱱᱤ ᱜᱷᱚᱲᱟᱭ ᱮᱢ ᱠᱟᱫᱮᱭᱟ, ᱱᱚᱣᱟ ᱢᱮᱱ ᱠᱟᱛᱮ ᱫᱚ ᱟᱨ ᱪᱮᱫ ᱦᱩᱭᱩᱜᱼᱟ? ᱟᱨ ᱚᱱᱟ ᱪᱤᱛᱟᱹᱨ ᱩᱫᱩᱜ ᱠᱟᱛᱮ ᱚᱱᱟ ᱪᱮᱫ ᱦᱩᱭᱩᱜᱼᱟ? ᱡᱮ ᱱᱚᱣᱟ ᱟᱵᱚ ᱵᱚ ᱯᱨᱩᱯᱷ ᱞᱟᱜᱟᱭᱟ ᱡᱮ ᱥᱟᱞᱚᱢᱤ ᱫᱚ ᱱᱚᱝᱠᱟᱱ ᱠᱮᱨᱮᱠᱴᱟᱨ ᱛᱟᱦᱮᱸ ᱞᱮᱱᱟ, ᱠᱮᱨᱮᱠᱴᱟᱨ ᱛᱟᱦᱮᱸ ᱟᱢ ᱡᱟᱦᱟᱸ ᱠᱟᱛᱷᱟᱢ ᱞᱟᱹᱭ ᱞᱟᱹᱜᱤᱫᱚᱜ, ᱚᱱᱟᱴᱟᱜ ᱢᱟ ᱵᱩᱡᱷᱟᱹᱣ ᱮᱱᱟ᱾ ᱱᱤᱛᱚᱜ ᱡᱟᱦᱟᱸ ᱞᱮᱠᱟ ᱢᱟᱱᱮ ᱥᱟᱞᱚᱱᱤ ᱟᱡ ᱫᱤᱫᱤ ᱡᱟᱦᱟᱸᱭ ᱞᱟᱹᱭ ᱫᱟᱭ, ᱟᱹᱰᱤ ᱢᱟᱨᱟᱝ ᱢᱤᱫ ᱮᱞᱤᱜᱮᱥᱚᱱ ᱠᱟᱱᱟ ᱥᱟᱹᱨᱤᱜᱮ᱾ ᱟᱡ ᱦᱚᱸ ᱠᱩᱲᱤ ᱦᱚᱯᱚᱱ ᱠᱟᱱᱟᱭ᱾ ᱡᱟᱦᱟᱸᱭ ᱞᱟᱹᱭ ᱫᱟᱭ, "ᱵᱟᱹᱦᱩ ᱫᱚ ᱟᱹᱞᱤᱧ ᱠᱟᱱᱟᱭ, ᱜᱤᱫᱽᱨᱟᱹ ᱫᱚ ᱟᱹᱞᱤᱧ ᱵᱟᱝ ᱠᱟᱱᱟᱭ᱾" ᱪᱮᱫ ᱮᱢ ᱞᱟᱹᱭᱟ? ᱟᱪᱪᱷᱟ, ᱞᱚᱵᱚ ᱟᱡ ᱫᱟᱹᱭ, ᱞᱚᱵᱚ ᱟᱡ ᱫᱟᱹᱭ, ᱞᱚᱵᱚ ᱟᱡ ᱫᱟᱹᱭ, ᱞᱚᱵᱚ ᱟᱡ ᱫᱟᱹᱭ, ᱞᱚᱵᱚ ᱟᱡ ᱫᱟᱹᱭ᱾ ᱟᱥᱚᱞ ᱵᱮᱯᱟᱨ ᱦᱩᱭᱩᱜ ᱠᱟᱱᱟ, ᱥᱮ ᱯᱩᱭᱞᱩ ᱢᱟᱠᱚ ᱞᱟᱹᱭ ᱠᱮᱫ, ᱟᱹᱰᱤ ᱜᱟᱱ ᱠᱟᱛᱷᱟ ᱵᱚᱫᱚᱞ ᱟᱠᱟᱱᱟ, ᱟᱵᱚ ᱵᱟᱲᱟᱭ ᱫᱟᱲᱮᱭᱟᱜᱼᱟ ᱵᱚ ᱠᱟᱛᱷᱟ ᱵᱚᱫᱚᱞ ᱞᱮᱱᱠᱷᱟᱱ ᱪᱮᱫ ᱞᱮᱠᱟ ᱡᱟᱭᱜᱟ ᱪᱟᱞᱟᱜᱼᱟ᱾ ᱟᱨ ᱱᱚᱣᱟ ᱫᱚ ᱠᱟᱛᱷᱟ ᱵᱚᱫᱚᱞ ᱦᱚᱲ ᱥᱟᱶ ᱛᱮᱫᱚ ᱟᱢ ᱦᱚᱸ ᱟᱹᱰᱤ ᱫᱷᱟᱣ ᱯᱷᱮᱥ ᱟᱠᱟᱫ ᱛᱟᱵᱚᱱᱟ, ᱦᱮᱸ ᱥᱮ? ᱟᱨ ᱰᱤᱵᱮᱴ ᱠᱚᱨᱮ ᱧᱮᱞ ᱟᱠᱟᱫ ᱜᱮᱭᱟᱢ, ᱱᱚᱣᱟ ᱠᱟᱛᱷᱟ ᱦᱚᱲ ᱡᱟᱦᱟᱸᱭ ᱠᱚ ᱵᱚᱫᱚᱞᱟ, ᱩᱱᱤᱭᱟᱜ ᱪᱮᱫ ᱜᱮ ᱵᱟᱝ ᱛᱟᱦᱮᱱᱟ, ᱚᱱᱟ ᱢᱟ ᱵᱟᱲᱟᱭᱟᱵᱚ᱾ ᱥᱟᱹᱨᱤ ᱠᱟᱛᱷᱟ ᱩᱠᱩ ᱨᱮᱱᱟᱜ ᱫᱚᱢᱮ ᱠᱚ ᱨᱤᱠᱟᱹᱭᱟᱠᱚ᱾ ᱛᱚ ᱠᱟᱛᱷᱟ ᱵᱚᱫᱚᱞ ᱦᱚᱲ ᱫᱚ ᱫᱚᱢᱮ ᱫᱷᱟᱣ ᱞᱟᱝ ᱧᱮᱞ ᱠᱟᱜ ᱠᱚᱣᱟ ᱟᱨ ᱟᱹᱰᱤ ᱫᱷᱟᱣ ᱧᱮᱞ ᱦᱩᱭ ᱠᱟᱱᱟ᱾ ᱱᱚᱣᱟ ᱦᱚᱸ ᱩᱱᱨᱮ ᱯᱩᱭᱞᱩᱭ ᱞᱟᱹᱭ ᱠᱮᱫᱟ ᱡᱮ ᱟᱞᱮ ᱢᱟ ᱵᱟᱞᱮ ᱵᱟᱲᱟᱭᱟ, ᱫᱚᱥᱟᱨ ᱮ ᱞᱟᱹᱭ ᱠᱮᱜᱼᱟ, ᱦᱮᱸ ᱯᱟᱪᱷᱮ ᱦᱩᱭ ᱫᱟᱲᱮᱭᱟᱜᱼᱟ᱾ ᱛᱮᱥᱟᱨ ᱯᱷᱮᱨ ᱮ ᱞᱟᱹᱭᱮᱜᱼᱟ ᱡᱮ ᱵᱟᱹᱦᱩ ᱫᱚ ᱟᱞᱮ ᱨᱮᱱ ᱠᱟᱱᱟᱭ, ᱜᱤᱫᱽᱨᱟᱹ ᱫᱚ ᱵᱟᱝ ᱠᱟᱱᱟᱭ᱾ ᱜᱟᱯᱟ ᱫᱤᱱ ᱯᱟᱥᱮᱡ ᱢᱮᱱᱟ, ᱦᱟᱴ ᱱᱩᱠᱩ ᱫᱚ ᱪᱤᱞᱤ ᱜᱮ ᱵᱟᱝ ᱠᱟᱱᱟ ᱠᱚ, ᱞᱚᱵᱚ ᱜᱮ ᱵᱟᱝ ᱠᱟᱱᱟᱭ᱾ ᱱᱚᱝᱠᱟᱱᱟᱜ ᱟᱹᱰᱤ ᱠᱤᱪᱷᱩ ᱡᱤᱱᱤᱥ ᱦᱤᱡᱩᱜᱼᱟ᱾ ᱛᱚ ᱮᱴᱞᱤᱥᱴ ᱡᱟᱦᱟᱸᱭ ᱟᱡ ᱫᱤᱫᱤ ᱠᱚ ᱢᱮᱱᱟᱜ ᱟᱠᱟᱫ ᱠᱚᱣᱟ, ᱱᱩᱠᱩ ᱟᱥᱚᱞ ᱰᱤᱯᱨᱮᱥᱚᱱ ᱨᱮᱠᱚ ᱪᱟᱞᱟᱣ ᱟᱠᱟᱱᱟ ᱡᱚᱛᱚ᱾ ᱟᱵᱚ ᱱᱚᱣᱟ ᱡᱤᱱᱤᱥ ᱵᱩᱡᱷᱟᱹᱣ ᱦᱩᱭᱩᱜᱼᱟ, ᱡᱟᱦᱟᱸ ᱛᱤᱱ ᱨᱮ ᱡᱟᱦᱟᱸ ᱯᱚᱨᱤᱵᱟᱨ ᱤᱫᱤ ᱠᱟᱛᱮ ᱯᱩᱨᱟᱹ ᱵᱷᱟᱭᱨᱟᱞᱚᱜᱼᱟ ᱥᱮ ᱡᱤᱱᱤᱥᱴᱟ, ᱟᱪᱠᱟ ᱡᱟᱦᱟᱸ ᱛᱤᱱ ᱨᱮ ᱥᱟᱢᱟᱝ ᱨᱮ ᱦᱮᱡ ᱜᱚᱫᱚᱜᱼᱟ ᱵᱟᱝ, ᱛᱚ ᱫᱤᱥᱚᱢ ᱦᱚᱲ ᱡᱟᱦᱟᱸ ᱞᱮᱠᱟ ᱱᱤᱛᱚᱜ ᱟᱵᱚ ᱯᱩᱨᱟᱹ ᱦᱟᱦᱟᱲᱟ ᱨᱮ ᱢᱮᱱᱟᱜ ᱵᱚᱱᱟ ᱥᱮ, ᱟᱠᱚ ᱚᱲᱟᱜ ᱨᱮᱱ ᱦᱚᱲ ᱦᱚᱸ ᱦᱟᱦᱟᱲᱟ ᱨᱮ ᱱᱚᱣᱟ ᱨᱮ ᱢᱮᱱᱟᱜ ᱠᱚᱣᱟ ᱡᱮ ᱱᱤᱱᱟᱹᱜ ᱢᱟᱨᱟᱝ ᱡᱤᱱᱤᱥ ᱵᱟᱭ ᱢᱤᱥᱴᱮᱠ ᱪᱤᱠᱟᱹᱛᱮ ᱩᱠᱩ ᱛᱟᱦᱮᱸ ᱞᱮᱱᱟ, ᱱᱤᱛᱚᱜ ᱪᱤᱠᱟᱹᱛᱮ ᱥᱟᱢᱟᱝ ᱨᱮ ᱦᱮᱡ ᱜᱚᱫ ᱮᱱᱟ ᱟᱪᱠᱟ᱾ ᱛᱚ ᱚᱱᱟ ᱵᱟᱠᱚ ᱦᱮᱱᱰᱮᱞ ᱫᱟᱲᱮᱭᱟᱜᱼᱟ᱾ ᱪᱮᱫᱟᱜ ᱥᱮ ᱚᱱᱠᱟᱱᱟᱜ ᱥᱤᱪᱩᱭᱮᱥᱚᱱ ᱨᱮ ᱟᱵᱚ ᱠᱚᱢ ᱦᱚᱲ ᱵᱚᱱ ᱧᱩᱨ ᱵᱟᱲᱟ ᱟᱠᱟᱱᱟ ᱡᱮ ᱚᱱᱠᱟᱱᱟᱜ ᱢᱤᱫᱴᱮᱱ ᱟᱹᱰᱤ ᱢᱟᱨᱟᱝ ᱱᱚᱝᱠᱟᱱᱟᱜ ᱢᱤᱫᱴᱮᱱ ᱡᱤᱱᱤᱥ ᱦᱩᱭᱩᱜ ᱠᱟᱱᱟ ᱟᱨ ᱚᱱᱟ ᱟᱢᱮᱢ ᱦᱮᱱᱰᱮᱞᱮᱜᱼᱟ, ᱚᱱᱟ ᱫᱟᱲᱮ ᱢᱮᱱᱟᱜ ᱦᱚᱸ ᱵᱟᱹᱱᱩᱜ ᱛᱟᱢᱟ ᱥᱮ ᱪᱮᱫ ᱞᱮᱠᱟᱱ ᱚᱵᱚᱥᱛᱟ ᱨᱮ ᱢᱮᱱᱟᱢᱟ᱾ ᱦᱮᱸ ᱥᱮ, ᱱᱚᱜᱼᱚᱭ ᱱᱚᱣᱟ ᱡᱤᱱᱤᱥ ᱠᱚ ᱠᱷᱟᱹᱛᱤᱨ ᱛᱮ ᱦᱚᱲ ᱵᱟᱝ, ᱢᱟᱱᱮ ᱢᱤᱫᱴᱮᱱ ᱮᱲᱮ ᱠᱟᱛᱷᱟ ᱩᱠᱩ ᱵᱟᱠᱷᱨᱟ ᱟᱨᱚ ᱦᱟᱡᱟᱨ ᱜᱚᱴᱟᱝ ᱮᱲᱮ ᱠᱟᱛᱷᱟ ᱞᱟᱹᱭ ᱦᱩᱭᱩᱜ ᱛᱟᱢᱟ᱾ ᱛᱚ ᱚᱱᱟᱜᱮ ᱦᱩᱭ ᱠᱟᱱᱟ, ᱮᱴᱟᱜ ᱫᱚ ᱪᱮᱫ ᱜᱮ ᱵᱟᱝ ᱠᱟᱱᱟ᱾ ᱟᱥᱚᱞ ᱞᱚᱵᱚ, ᱢᱟᱱᱮ ᱞᱚᱵᱚ ᱨᱮᱱ ᱡᱟᱦᱟᱸᱭ ᱫᱟᱹᱭ ᱢᱮᱱᱟᱭ ᱠᱟᱫᱮᱭᱟ, ᱢᱟᱱᱮ ᱟᱵᱚᱨᱮᱱ ᱦᱚᱸ ᱫᱟᱹᱭ ᱜᱮ, ᱛᱚ ᱩᱱᱤ ᱫᱟᱹᱭ ᱦᱚᱲ ᱡᱟᱦᱟᱸᱭ ᱢᱮᱱᱟᱭ ᱠᱟᱫᱮᱭᱟ, ᱯᱞᱟᱥ ᱩᱱᱤ ᱫᱚ ᱰᱤᱯᱨᱮᱥᱚᱱ ᱨᱮ ᱦᱮᱡ ᱠᱟᱛᱮ ᱱᱚᱝᱠᱟᱱᱟᱜ ᱮᱲᱮ ᱠᱟᱛᱷᱟ ᱞᱟᱹᱭ ᱟᱠᱟᱫ ᱟᱭ, ᱮᱱᱠᱷᱟᱱ ᱮᱲᱮ ᱠᱟᱛᱷᱟ ᱪᱮᱛᱟᱱ ᱮᱲᱮ ᱠᱟᱛᱷᱟ ᱞᱟᱹᱭ ᱤᱫᱤᱭᱮᱫ ᱠᱟᱱ ᱜᱮᱭᱟ᱾ ᱟᱨ ᱢᱩᱪᱟᱹᱫ ᱨᱤᱧ ᱟᱸᱡᱚᱢ ᱠᱮᱫᱟ ᱵᱟᱝᱢᱟ DNA test ᱨᱮᱱᱟᱜ ᱵᱟᱠᱷᱨᱟ ᱱᱚᱜᱼᱚᱭ ᱱᱚᱣᱟ ᱡᱟᱦᱟᱸ ᱮᱲᱮ ᱠᱟᱛᱷᱟ ᱠᱟᱱᱟ, DNA test ᱫᱚ ᱫᱚᱨᱠᱟᱨᱚᱜ ᱠᱟᱱᱟ᱾ ᱮᱱᱠᱷᱟᱱ ᱱᱚᱜᱼᱚᱭ ᱱᱚᱣᱟ ᱡᱟᱦᱟᱸ ᱠᱟᱛᱷᱟ ᱠᱟᱱᱟ, ᱮᱱᱠᱷᱟᱱ ᱱᱚᱣᱟ ᱡᱟᱦᱟᱸᱴᱟᱜ ᱜᱮ ᱦᱩᱭ ᱠᱚᱜ, ᱤᱧ ᱚᱱᱟᱨᱮ ᱵᱟᱹᱧ ᱪᱟᱞᱟᱜ ᱠᱟᱱᱟ᱾ ᱮᱱᱠᱷᱟᱱ ᱱᱚᱣᱟ ᱠᱷᱟᱹᱛᱤᱨ ᱛᱮ ᱩᱱᱤ ᱡᱟᱦᱟᱸᱭ ᱠᱩᱲᱤ ᱜᱤᱫᱽᱨᱟᱹ ᱦᱟᱸᱜ ᱱᱤᱛᱚᱜ ᱦᱟᱨᱟᱜ ᱠᱟᱱᱟᱭ, ᱩᱱᱤ ᱪᱮᱛᱟᱱ ᱨᱮ ᱢᱤᱫᱴᱟᱝ ᱟᱹᱰᱤ ᱢᱟᱨᱟᱝ ᱤᱯᱷᱮᱠᱴ ᱧᱩᱨᱩᱜ ᱞᱮᱠᱟᱧ ᱵᱩᱡᱷᱟᱹᱣ ᱮᱫᱟ᱾ ᱟᱢ ᱪᱮᱫ ᱮᱢ ᱞᱟᱹᱭᱟ ᱱᱚᱣᱟ ᱤᱫᱤ ᱠᱟᱛᱮ? ᱟᱫᱚ ᱚᱱᱟ ᱫᱚ ᱚᱠᱚᱭᱟᱜ ᱫᱳᱥ ᱠᱟᱱᱟ? ᱚᱱᱟ ᱢᱟ ᱮᱠᱟᱞ, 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 ᱮᱠᱟᱞ᱾ ᱩᱱᱤᱭᱟᱜ ᱛᱚ ᱱᱚᱣᱟ ᱫᱚ ᱠᱟᱹᱭ ᱫᱚ ᱵᱟᱹᱱᱩᱜᱼᱟ, ᱩᱱᱤ ᱠᱩᱲᱤ ᱜᱤᱫᱽᱨᱟᱹ ᱫᱚ ᱠᱟᱹᱭ ᱫᱚ ᱵᱟᱹᱱᱩᱜ ᱟᱱᱟ᱾ ᱱᱚᱣᱟ ᱠᱚ ᱛᱮᱦᱮᱧ ᱡᱟᱦᱟᱸ ᱠᱟᱛᱷᱟ ᱨᱟᱠᱟᱵ ᱠᱟᱱᱟ, ᱛᱚ ᱚᱱᱟ ᱛᱮᱜᱮᱧ ᱢᱮᱱᱮᱫᱼᱟ, ᱠᱮᱭᱟᱨᱞᱮᱥ ᱦᱚᱲ, ᱡᱟᱦᱟᱸᱭ ᱱᱩᱭ ᱨᱮᱱ ᱟᱯᱟᱛ ᱠᱟᱱᱟᱭ, ᱡᱟᱦᱟᱸᱭ ᱟᱭᱳ ᱠᱟᱱᱟᱭ, ᱱᱩᱠᱩ ᱫᱚ ᱵᱩᱡᱷᱟᱹᱣ ᱫᱚᱨᱠᱟᱨ ᱛᱟᱦᱮᱸ ᱞᱮᱱᱟ᱾ ᱟᱨᱮ ᱵᱷᱟᱹᱭ, ᱡᱩᱫᱤ ᱟᱯᱮ ᱚᱱᱠᱟ ᱢᱤᱫᱴᱮᱡ ᱵᱮᱥ ᱚᱱᱠᱟ ᱩᱱᱤ ᱡᱤᱣᱤ ᱵᱟᱯᱮ ᱮᱢ ᱫᱟᱲᱮᱭᱟᱜ, ᱪᱮᱫᱟᱜ ᱮᱢ ᱠᱷᱮᱞᱳᱰᱚᱜ ᱠᱟᱱᱟ ᱡᱤᱣᱤ ᱥᱟᱶᱛᱮ? ᱫᱩᱞᱟᱹᱲ ᱫᱚ ᱠᱳᱭ ᱠᱷᱮᱞᱳᱰ ᱫᱚ ᱵᱟᱝ ᱠᱟᱱᱟ, ᱥᱚᱝᱥᱟᱨ ᱫᱚ ᱠᱳᱭ ᱠᱷᱮᱞᱳᱰ ᱫᱚ ᱵᱟᱝ ᱠᱟᱱᱟ᱾ ᱢᱟᱲᱟᱝ ᱱᱚᱣᱟ ᱵᱩᱡᱷᱟᱹᱣ ᱦᱩᱭᱩᱜᱼᱟ᱾ ᱛᱮᱦᱮᱧ ᱱᱚᱣᱟ ᱡᱟᱭᱜᱟ ᱨᱮ ᱟᱡ ᱨᱮᱱ ᱠᱩᱲᱤ ᱜᱤᱫᱽᱨᱟᱹ ᱪᱮᱫᱟᱜ ᱪᱤᱠᱟᱹᱭ ᱪᱟᱞᱟᱜ ᱠᱟᱱᱟ? ᱩᱱᱤᱭᱟᱜ ᱛᱚ ᱫᱳᱥ ᱫᱚ ᱵᱟᱹᱱᱩᱜ ᱟᱱᱟ᱾ ᱛᱚ ᱡᱟᱦᱟᱸᱭ ᱱᱚᱣᱟ ᱨᱤᱱᱤᱡ ᱠᱟᱱᱟᱭ ᱠᱚ, ᱡᱟᱦᱟᱸᱭ ᱚᱱᱟ ᱨᱤᱱᱤᱡ ᱟᱯᱟᱛ ᱠᱟᱱᱟᱭ, ᱛᱚ ᱟᱯᱟᱛ ᱛᱚ ᱩᱱᱤ ᱠᱮᱭᱟᱨᱞᱮᱥ ᱦᱩᱭᱩᱜ ᱫᱚᱨᱠᱟᱨ ᱠᱟᱱᱟ᱾ ᱟᱢ ᱚᱱᱟ ᱫᱩᱞᱟᱹᱲ ᱨᱮᱱᱟᱜ ᱢᱟᱱᱮ ᱠᱷᱩᱡᱞᱤ ᱱᱤᱱᱟᱹᱜ ᱟᱢ ᱴᱷᱮᱱ ᱰᱷᱮᱨ ᱢᱮᱱᱟᱜ ᱟᱠᱟᱫ ᱠᱤ? ᱵᱟᱝ ᱨᱚᱲ ᱥᱟᱱᱟ ᱵᱚᱱᱟ, ᱨᱮᱥᱱᱟᱞ ᱦᱚᱲ ᱠᱟᱱᱟ ᱵᱚ, ᱟᱵᱚᱣᱟᱜ ᱢᱚᱪᱟ ᱠᱷᱚᱱ ᱚᱱᱠᱟ ᱵᱟᱝ ᱩᱰᱩᱠ ᱜᱚᱫᱚᱜᱼᱟ᱾ ᱢᱮᱱᱠᱷᱟᱱ ᱪᱤᱠᱟᱹᱭᱟᱵᱚ, ᱚᱱᱠᱟ ᱡᱟᱭᱜᱟ ᱨᱮᱵᱚ ᱢᱮᱱᱟᱜ ᱵᱚᱱᱟ, ᱚᱱᱟ ᱥᱤᱪᱩᱭᱮᱥᱚᱱ ᱨᱮ ᱢᱮᱱᱟᱜ ᱵᱚᱱᱟ, ᱨᱚᱲᱮᱫ ᱠᱟᱱ ᱜᱮᱭᱟ ᱵᱚ᱾ ᱛᱟᱦᱞᱮ ᱱᱚᱣᱟ ᱫᱚ ᱵᱩᱡᱷᱟᱹᱣ ᱫᱚᱨᱠᱟᱨ ᱛᱟᱦᱮᱸ ᱞᱮᱱᱟ ᱡᱮ ᱤᱧ ᱥᱟᱶᱛᱮ ᱟᱨᱚ ᱡᱤᱣᱤ ᱢᱮᱱᱟᱜ ᱟᱠᱟᱫ, ᱤᱧ ᱡᱟᱦᱟᱸ ᱞᱮᱠᱟ ᱵᱟᱭ ᱢᱤᱥᱴᱮᱠ ᱡᱟᱦᱟᱱᱟᱜ ᱦᱩᱭᱩᱜ ᱛᱤᱧᱟ ᱪᱮ, ᱥᱮ ᱵᱟᱭ ᱢᱤᱥᱴᱮᱠ ᱡᱟᱦᱟᱱᱟᱜ ᱮᱠᱥᱤᱰᱮᱱᱴ ᱨᱤᱧ ᱯᱟᱲᱟᱜᱼᱟ ᱪᱮ, ᱛᱚ ᱚᱱᱟᱨᱮ ᱮᱯᱷᱮᱠᱴ ᱦᱟᱱᱠᱩ ᱤᱧ ᱨᱮᱱ ᱦᱚᱲ ᱢᱮᱱᱟᱜ ᱟᱠᱟᱫ ᱠᱚᱣᱟ᱾ ᱟᱨ ᱚᱱᱟ ᱫᱚ ᱩᱱᱤ ᱦᱚᱲᱟᱜ ᱫᱚ ᱪᱮᱫ ᱦᱚᱸ, ᱢᱟᱱᱮ ᱪᱮᱫ ᱤᱧ ᱢᱮᱱᱟ, ᱱᱚᱣᱟ ᱟᱹᱭᱫᱟᱹᱨ ᱫᱚ ᱵᱟᱹᱱᱩᱜ ᱛᱟᱭ ᱜᱮ, ᱡᱮ ᱟᱡ ᱠᱷᱟᱹᱛᱤᱨ ᱢᱤᱫᱴᱮᱱ ᱠᱩᱲᱤ ᱜᱤᱫᱽᱨᱟᱹ, ᱢᱤᱫᱴᱮᱱ ᱵᱟᱹᱦᱩ ᱠᱩᱲᱤ ᱥᱮ ᱩᱱᱠᱩ ᱮᱯᱷᱮᱠᱴ ᱨᱮᱠᱚ ᱧᱩᱨᱩᱜᱼᱟ᱾ ᱱᱚᱣᱟ ᱫᱚ ᱟᱹᱰᱤ ᱢᱩᱥᱠᱤᱞ ᱠᱟᱛᱷᱟ ᱠᱟᱱᱟ, ᱵᱟᱝ ᱦᱩᱭᱩᱜ ᱫᱚᱨᱠᱟᱨ ᱠᱟᱱᱟ᱾ ᱛᱚ ᱚᱱᱟ ᱛᱮᱜᱮ ᱛᱚᱧ ᱢᱮᱱᱮᱫᱼᱟ, ᱟᱯᱱᱟᱨ ᱡᱤᱣᱤ ᱥᱟᱶᱛᱮ ᱛᱤᱥ ᱦᱚᱸ ᱟᱞᱚᱯᱮ ᱠᱷᱮᱞᱳᱰ ᱛᱟᱵᱚᱱᱟ᱾ ᱱᱚᱣᱟ ᱡᱤᱣᱤ ᱫᱚ ᱠᱳᱭ, ᱢᱟᱱᱮ ᱜᱮᱢ ᱫᱚ ᱵᱟᱝ ᱠᱟᱱᱟ, ᱦᱮᱸ ᱥᱮ? ᱥᱤᱨᱤᱭᱟᱥᱞᱤ ᱦᱟᱛᱟᱣ ᱛᱟᱵᱚᱱ ᱯᱮ᱾ ᱱᱚᱣᱟ ᱫᱚ ᱩᱱᱟᱹᱜ ᱠᱮᱭᱟᱨᱞᱮᱥ ᱦᱩᱭ ᱞᱮᱱᱠᱷᱟᱱ ᱵᱚᱭᱦᱟ, ᱱᱚᱝᱠᱟ ᱱᱚᱝᱠᱟ ᱟᱵᱚ ᱯᱟᱲᱟᱣ ᱛᱮᱜᱮ ᱦᱩᱭᱩᱜ ᱛᱟᱵᱚᱱᱟ, ᱱᱚᱝᱠᱟ ᱱᱚᱝᱠᱟᱱᱟᱜ ᱮᱠᱥᱤᱰᱮᱱᱴ ᱥᱟᱢᱟᱝ ᱨᱮ ᱦᱤᱡᱩᱜ ᱦᱩᱭᱩᱜ, ᱪᱮᱫ ᱦᱚᱸ ᱩᱠᱩ ᱨᱮᱱᱟᱜ ᱵᱟᱹᱱᱩᱜ ᱠᱟᱜᱼᱟ᱾ ᱟᱹᱰᱤ ᱜᱟᱱ ᱦᱚᱲ ᱩᱠᱩ ᱨᱮᱱᱟᱜ ᱠᱚ ᱪᱮᱥᱴᱟ ᱟᱠᱟᱫᱼᱟ, ᱟᱵᱚ ᱤᱱᱰᱟᱥᱴᱨᱤ ᱨᱮᱵᱚᱱ ᱧᱮᱞ ᱟᱠᱟᱫ ᱠᱚᱣᱟ, ᱦᱮᱸ ᱥᱮ? ᱵᱟᱥᱠᱮ ᱞᱮᱠᱟᱱ ᱦᱚᱲ ᱵᱚᱱ ᱧᱮᱞ ᱟᱠᱟᱫ ᱠᱚᱣᱟ, ᱢᱟᱱᱮ ᱪᱮᱫ ᱤᱧ ᱢᱮᱱᱟ, ᱦᱮᱸ, ᱦᱮᱸ, ᱦᱮᱸ᱾ ᱛᱚ ᱚᱱᱠᱟ ᱦᱚᱲ ᱵᱚᱱ ᱧᱮᱞ ᱟᱠᱟᱫ ᱠᱚᱣᱟ ᱡᱮ ᱱᱩᱠᱩᱣᱟᱜ ᱪᱮᱫ ᱦᱟᱞᱟᱛ ᱦᱩᱭ ᱠᱟᱱᱟ, ᱚᱠᱟᱨᱮ ᱥᱮᱴᱮᱨ ᱟᱠᱟᱱᱟ᱾ ᱛᱚ ᱚᱱᱟᱛᱮ ᱮᱠᱟᱞ ᱵᱟᱝ, ᱡᱤᱣᱤ ᱥᱟᱶᱛᱮ ᱱᱚᱝᱠᱟᱱᱟᱜ, ᱡᱤᱣᱤ ᱥᱟᱶᱛᱮ ᱟᱞᱚᱯᱮ ᱠᱷᱮᱞᱳᱰ ᱛᱟᱵᱚᱱᱟ᱾ ᱥᱤᱨᱤᱭᱟᱥᱞᱤ ᱦᱟᱛᱟᱣ ᱛᱟᱵᱚᱱ ᱯᱮ, ᱥᱤᱨᱤᱭᱟᱥᱞᱤ ᱯᱞᱟᱱᱤᱝ ᱛᱟᱵᱚᱱ ᱯᱮ, ᱥᱤᱨᱤᱭᱟᱥᱞᱤ ᱞᱟᱦᱟᱜ ᱛᱟᱵᱚᱱ ᱯᱮ, ᱠᱟᱹᱢᱤ ᱛᱟᱵᱚᱱ ᱯᱮ, ᱟᱹᱰᱤ ᱱᱟᱯᱟᱭ ᱠᱟᱛᱷᱟ ᱠᱟᱱᱟ᱾ ᱢᱮᱱᱠᱷᱟᱱ ᱱᱚᱣᱟ ᱠᱚ ᱫᱟᱱᱟᱝ ᱨᱮ ᱴᱟᱠᱟ ᱯᱚᱭᱥᱟᱢ ᱧᱟᱢᱮᱫᱼᱟ, ᱦᱚᱲ ᱚᱱᱟᱭ ᱜᱚᱲᱚᱣᱟᱢ ᱠᱟᱱᱟ, ᱴᱟᱠᱟ ᱯᱚᱭᱥᱟᱢ ᱧᱟᱢᱮᱫᱼᱟ ᱟᱨ ᱦᱟᱱᱛᱮ ᱯᱷᱩᱨᱛᱤᱢ ᱚᱴᱟᱝᱮᱫᱼᱟ ᱵᱟᱹᱵᱩ, ᱱᱚᱣᱟ ᱫᱚ ᱵᱟᱝ ᱠᱟᱱᱟ᱾ ᱡᱩᱫᱤ ᱟᱢ ᱡᱟᱱᱛᱟ ᱟᱢᱮ ᱩᱱᱟᱹᱜ ᱡᱟᱭᱜᱟ, ᱩᱱᱟᱹᱜ ᱪᱮᱛᱟᱱ ᱡᱟᱭᱜᱟ ᱨᱮ ᱨᱟᱠᱟᱵ ᱟᱠᱟᱫ ᱢᱮᱭᱟ, ᱛᱚ ᱵᱟᱹᱵᱩ ᱩᱱᱤ ᱞᱟᱛᱟᱨ ᱨᱮᱦᱚᱸ ᱧᱩᱨ ᱫᱟᱲᱮᱭᱟᱜᱼᱟ, ᱦᱮᱸ ᱥᱮ? ᱛᱚ ᱚᱱᱟᱛᱮ ᱠᱚᱢ ᱥᱮ ᱠᱚᱢ ᱱᱩᱠᱩ ᱡᱟᱦᱟᱸ ᱟᱵᱚᱨᱮᱱ ᱠᱷᱮᱨᱣᱟᱞ ᱢᱮᱱᱟᱜ ᱟᱠᱟᱫ ᱠᱚᱣᱟ, ᱟᱹᱫᱤᱢ ᱢᱮᱱᱟᱜ ᱟᱠᱟᱫ ᱠᱚᱣᱟ, ᱦᱮᱸ ᱥᱮ, ᱡᱟᱦᱟᱸ ᱠᱷᱟᱹᱛᱤᱨ ᱛᱮ ᱟᱢ ᱛᱮᱦᱮᱧ ᱫᱤᱥᱚᱢ ᱫᱤᱥᱚᱢ ᱫᱟᱬᱟ ᱫᱟᱲᱮᱭᱟᱜ ᱠᱟᱱᱟ, ᱛᱚ ᱚᱱᱟ ᱨᱮᱱᱟᱜ ᱢᱟᱱ ᱥᱚᱱᱢᱟᱱ ᱟᱢ ᱛᱚ ᱵᱟᱢ ᱫᱚᱦᱚ ᱞᱮᱫ ᱜᱮᱭᱟ᱾ ᱟᱨ ᱫᱚᱥᱟᱨ ᱡᱟᱦᱟᱸ ᱦᱩᱭᱩᱜ ᱠᱟᱱᱟ, ᱱᱩᱠᱩᱣᱟᱜ ᱵᱮᱼᱤᱡᱽᱡᱚᱛ ᱢᱟᱱᱮ ᱫᱷᱟᱹᱨᱭᱟᱹᱢ ᱩᱲᱟᱹᱣ ᱜᱚᱫ ᱠᱟᱫᱟ᱾ ᱟᱨ ᱫᱚᱥᱟᱨ ᱦᱩᱭᱩᱜ ᱠᱟᱱᱟ, ᱱᱩᱠᱩᱣᱟᱜ ᱡᱟᱦᱟᱸ ᱜᱚᱲᱚ ᱛᱟᱦᱮᱸ ᱞᱮᱱᱟ, ᱫᱟᱭᱟ ᱫᱩᱞᱟᱹᱲ ᱛᱟᱦᱮᱸ ᱞᱮᱱᱟ, ᱟᱢ ᱪᱮᱛᱟᱱ ᱨᱮ ᱵᱷᱚᱨᱥᱟ ᱛᱟᱦᱮᱸ ᱞᱮᱱᱟ, ᱱᱚᱣᱟ ᱢᱟ ᱡᱚᱛᱚ ᱨᱟᱹᱯᱩᱫ ᱠᱟᱛᱮ ᱮᱢ ᱪᱟᱵᱟ ᱠᱮᱜᱼᱟ᱾ ᱟᱫᱚ ᱱᱚᱣᱟ ᱨᱮᱱᱟᱜ ᱯᱚᱨᱤᱱᱟᱢ ᱪᱮᱫ ᱦᱩᱭᱩᱜᱼᱟ, ᱚᱱᱟ ᱢᱟ ᱡᱚᱛᱚ ᱦᱚᱲ ᱵᱚ ᱵᱟᱲᱟᱭᱟ, ᱡᱟᱦᱟᱸ ᱛᱤᱨᱮ ᱥᱟᱯᱳᱨᱴ ᱵᱟᱭ ᱛᱟᱦᱮᱱᱟ᱾ ᱛᱚ ᱚᱱᱮ ᱚᱱᱠᱟ, ᱛᱚ ᱡᱟᱦᱟᱸ ᱠᱷᱚᱱᱟᱜ ᱮᱛᱚᱦᱚᱵ ᱞᱮᱜᱼᱟ, ᱯᱷᱮᱨ ᱚᱸᱰᱮ ᱜᱮ ᱪᱟᱞᱟᱜᱼᱟᱭ᱾ ᱟᱨ ᱟᱭᱟᱜ ᱡᱟᱦᱟᱸ ᱪᱮᱱᱮᱞ ᱠᱚ ᱢᱮᱱᱟᱜᱼᱟ, ᱱᱤᱛᱚᱜ ᱪᱮᱫ ᱪᱤᱠᱟᱹᱜ ᱠᱟᱱᱟ, ᱱᱤᱛᱚᱜ ᱦᱚᱲ ᱢᱟ ᱦᱟᱸᱜ ᱠᱟᱹᱴᱤᱡ ᱚᱱᱟ ᱛᱟᱺᱜᱤ ᱨᱮ ᱢᱮᱱᱟᱜ ᱠᱚᱣᱟ ᱡᱮ ᱪᱮᱫ ᱠᱟᱱᱟ ᱨᱤᱯᱳᱨᱴ, ᱨᱤᱭᱮᱞ ᱨᱤᱯᱳᱨᱴ ᱪᱮᱫ ᱠᱟᱱᱟ, ᱦᱮᱸ ᱥᱮ, ᱪᱮᱫ ᱦᱩᱭ ᱟᱠᱟᱱ ᱛᱟᱦᱮᱱᱟ᱾ ᱩᱱᱤ ᱞᱟᱹᱭ ᱟᱠᱟᱫᱼᱟᱭ ᱢᱤᱫᱴᱮᱱ, ᱚᱱᱟ ᱦᱚᱸ ᱟᱨᱦᱚᱸ ᱴᱤᱢ ᱟᱛᱮᱫ ᱠᱚ ᱢᱤᱫᱴᱮᱱ ᱢᱮᱥᱮᱡᱽ ᱠᱚ ᱠᱩᱞ ᱠᱟᱜᱼᱟ ᱤᱝᱞᱤᱥ ᱛᱮ᱾ ᱩᱱᱟᱹᱜ ᱥᱟᱞᱟᱜ ᱱᱤᱭᱟᱹ ᱢᱤᱫ ᱜᱷᱟᱹᱲᱤ ᱛᱮ, ᱢᱤᱫ ᱜᱷᱟᱹᱲᱤ ᱞᱟᱹᱜᱤᱫ ᱟᱵᱚ ᱵᱚ ᱤᱭᱟᱹ ᱨᱮᱦᱚᱸ, ᱥᱴᱚᱯ ᱠᱟᱜ ᱨᱮᱦᱚᱸ, ᱢᱮᱱᱠᱷᱟᱱ ᱟᱵᱚ ᱱᱚᱣᱟ ᱵᱩᱡᱷᱟᱹᱣ ᱞᱟᱜᱟᱣ ᱵᱚᱱᱟ ᱡᱮ ᱡᱟᱦᱟᱸ ᱟᱵᱚ, ᱪᱮᱫ ᱠᱚ ᱞᱟᱹᱭᱟ, ᱡᱟᱦᱟᱸ ᱟᱵᱚ ᱱᱚᱛᱮ ᱟᱭᱟᱜ ᱜᱷᱟᱨᱚᱸᱡᱽ ᱵᱟᱠᱷᱨᱟ, ᱡᱟᱦᱟᱸ ᱵᱟᱨᱭᱟ ᱵᱟᱨᱭᱟ ᱵᱟᱹᱦᱩ, ᱵᱟᱨᱭᱟ ᱵᱟᱨᱭᱟ ᱜᱤᱫᱽᱨᱟᱹ ᱯᱷᱮᱨ ᱱᱚᱝᱠᱟ ᱱᱟᱪᱟᱨ ᱨᱮ ᱢᱮᱱᱟᱜ ᱠᱟᱜ ᱠᱤᱱᱟ, ᱱᱚᱝᱠᱟᱱ ᱦᱚᱲ ᱫᱚ ᱟᱞᱚᱵᱚ ᱥᱟᱯᱳᱨᱴ ᱠᱚᱣᱟ, ᱮᱠᱵᱟᱨᱮ ᱵᱟᱝ᱾ ᱚᱱᱠᱟᱧ ᱞᱟᱹᱭ ᱢᱟ ᱛᱚ, ᱚᱱᱟ ᱡᱟᱦᱟᱸ ᱛᱤᱱᱟᱹᱜ ᱪᱮᱱᱮᱞ ᱢᱮᱱᱟᱜ ᱛᱟᱭᱟ, ᱤᱧ ᱯᱟᱦᱴᱟ ᱥᱮᱫ ᱠᱷᱚᱱ ᱞᱟᱹᱭᱟ, ᱯᱩᱨᱟᱹ ᱡᱚᱛᱚ ᱦᱚᱲ ᱨᱤᱯᱳᱨᱴ ᱢᱟᱲᱟᱝ ᱯᱮ, ᱡᱮᱱᱚ ᱚᱴᱟᱝᱚᱜ, ᱡᱮᱱᱚ ᱦᱟᱹᱛᱲᱟᱹᱣ ᱛᱮ ᱵᱟᱭ ᱧᱮᱞ ᱧᱟᱢ ᱡᱮ ᱤᱧᱟᱹᱜ ᱪᱮᱱᱮᱞ ᱛᱟᱦᱮᱸ ᱞᱮᱱᱟ ᱢᱮᱱᱛᱮ᱾ ᱦᱮᱸ ᱥᱮ? ᱡᱟᱦᱟᱸ ᱢᱮᱱᱟᱜ ᱟᱠᱟᱫ, ᱡᱟᱦᱟᱸ ᱛᱤᱱᱟᱹᱜ ᱪᱮᱱᱮᱞ ᱢᱮᱱᱟᱜ, ᱡᱚᱛᱚ᱾ ᱡᱚᱛᱚ ᱱᱚᱣᱟ ᱫᱚ ᱤᱭᱟᱹ ᱫᱚᱨᱠᱟᱨ ᱠᱟᱱᱟ᱾ ᱦᱮᱸ, ᱚᱴᱟᱝ ᱫᱚᱨᱠᱟᱨ ᱠᱟᱱᱟ᱾ ᱱᱚᱝᱠᱟᱱ ᱦᱚᱲ ᱫᱚ ᱥᱟᱯᱳᱨᱴ ᱠᱟᱛᱮ ᱪᱮᱫ ᱦᱚᱸ ᱞᱟᱵᱷ ᱵᱟᱹᱱᱩᱜᱼᱟ᱾ ᱡᱟᱦᱟᱸᱭ ᱤᱧ ᱦᱟᱱᱛᱮᱱᱟᱜ ᱤᱧ ᱵᱟᱹᱜᱤ ᱦᱟᱛᱟᱲ ᱠᱟᱫᱟ, ᱱᱮᱯᱟᱞ ᱪᱷᱚᱲᱚ, ᱤᱱᱰᱤᱭᱟ ᱨᱮᱱᱟᱜ ᱜᱮ ᱠᱟᱛᱷᱟᱭ ᱛᱟᱵᱚᱱ ᱯᱮ᱾ ᱟᱭᱟᱜ ᱡᱟᱦᱟᱸᱭ ᱜᱷᱟᱨᱚᱸᱡᱽ, ᱟᱡᱨᱮᱱ ᱡᱟᱦᱟᱸᱭ ᱜᱤᱫᱽᱨᱟᱹ ᱵᱟᱨᱭᱟ, ᱵᱟᱹᱦᱩ ᱥᱟᱶᱛᱮ ᱡᱟᱦᱟᱸ ᱞᱮᱠᱟ ᱱᱤᱛᱚᱜ ᱩᱱᱠᱩ ᱱᱟᱪᱟᱨ ᱨᱮ ᱢᱮᱱᱟᱜ ᱟᱠᱟᱫ ᱠᱚᱣᱟ, ᱪᱮᱫ ᱦᱚᱸ ᱱᱚᱣᱟ ᱠᱮᱭᱟᱨ ᱵᱟᱹᱱᱩᱜᱼᱟ, ᱠᱮᱭᱟᱨᱞᱮᱥ ᱡᱟᱦᱟᱸ ᱪᱤᱛᱟᱹᱨ ᱧᱮᱞᱚᱜ ᱠᱟᱱᱟ ᱟᱵᱚ ᱥᱟᱢᱟᱝ ᱨᱮ, ᱱᱚᱣᱟ ᱞᱟᱹᱜᱤᱫ ᱛᱮᱫᱚ ᱤᱧ ᱢᱮᱱᱟ ᱯᱩᱨᱟᱹ ᱨᱤᱯᱳᱨᱴ ᱫᱷᱟᱲ ᱫᱷᱟᱲᱮ ᱨᱤᱯᱳᱨᱴ ᱛᱟᱵᱚᱱ ᱯᱮ ᱪᱮᱱᱮᱞ ᱨᱮ᱾ ᱱᱚᱝᱠᱟᱱᱟᱜ ᱪᱮᱱᱮᱞ ᱢᱮᱱᱟᱜ ᱠᱷᱟᱹᱛᱤᱨ, ᱯᱚᱭᱥᱟ ᱦᱤᱡᱩᱜ ᱠᱟᱱ ᱠᱷᱟᱹᱛᱤᱨ, ᱦᱮᱸ, ᱟᱨ ᱱᱚᱝᱠᱟᱱ ᱦᱚᱲ ᱟᱨᱦᱚᱸ ᱚᱠᱚᱭ ᱪᱚᱝ ᱱᱚᱝᱠᱟ ᱮᱴᱠᱮᱴᱚᱬᱮ ᱠᱚ ᱧᱩᱨᱩᱜ ᱛᱟᱵᱚᱱᱟ, ᱛᱚ ᱡᱟᱦᱟᱸ ᱜᱮ ᱱᱚᱝᱠᱟᱱᱟᱜ ᱵᱚᱱ ᱧᱮᱞ ᱢᱟ, ᱚᱱᱟ ᱡᱟᱹᱨᱩᱲ ᱱᱚᱣᱟ ᱠᱚ᱾ ᱟᱨ ᱤᱱᱴᱟᱨᱵᱷᱤᱭᱩ ᱦᱚᱸ, ᱩᱱᱠᱩ ᱠᱚᱣᱟᱜ ᱤᱱᱴᱟᱨᱵᱷᱤᱭᱩ ᱡᱟᱦᱟᱸ ᱠᱚ ᱦᱟᱛᱟᱣ ᱵᱟᱲᱟᱭᱟ, ᱛᱚ ᱯᱩᱨᱟᱹ ᱵᱮᱠᱜᱨᱟᱣᱩᱱᱰ ᱟᱵᱚ ᱦᱚᱸ ᱥᱚᱫᱚᱨ ᱞᱟᱹᱠᱛᱤ ᱠᱟᱱ ᱛᱟᱵᱚᱱᱟ, ᱦᱮᱸ ᱥᱮ? ᱱᱚᱝᱠᱟᱱ ᱦᱚᱲ ᱟᱵᱚ ᱵᱩᱡᱽ ᱵᱟᱝ ᱵᱩᱡᱽ ᱛᱮᱵᱚ ᱞᱟᱦᱟᱭᱮᱫ ᱠᱚᱣᱟ, ᱟᱨ ᱪᱮᱫ ᱱᱚᱝᱠᱟᱱᱟᱜ ᱯᱚᱨᱤᱱᱟᱢ ᱧᱮᱞᱚᱜᱚᱜ ᱠᱟᱱᱟ, ᱟᱵᱚ ᱥᱟᱶᱛᱮ ᱜᱷᱟᱴᱟᱜ ᱠᱟᱱᱟ, ᱟᱵᱚ ᱥᱟᱶᱛᱟ ᱨᱮ ᱜᱷᱟᱴᱟᱜ ᱠᱟᱱᱟ᱾ ᱛᱚ ᱱᱚᱝᱠᱟᱱᱟᱜ ᱜᱷᱚᱴᱱᱟ ᱪᱚᱞᱚ, ᱵᱟᱝ ᱦᱩᱭᱩᱜ ᱫᱚᱨᱠᱟᱨ᱾ ᱜᱚᱝᱠᱮ, ᱵᱩᱡᱷᱟᱹᱣᱮᱱᱟ᱾ ᱫᱤᱥᱚᱢ ᱦᱚᱲ ᱠᱚ, ᱟᱯᱮ ᱠᱚᱣᱟᱜ ᱪᱮᱫ ᱩᱭᱦᱟᱹᱨ ᱫᱷᱟᱨᱟ, ᱪᱮᱫ ᱫᱤᱥ ᱦᱩᱫᱤᱥ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾